ᱡᱩᱢ ᱨᱮ ᱥᱮᱞᱮᱫ ᱟᱠᱟᱱ ᱫᱤᱥᱚᱢ ᱜᱚᱢᱠᱮ ᱥᱟᱞᱠᱷᱟᱱ ᱢᱩᱨᱢᱩ, ᱚᱱᱟ ᱥᱟᱞᱟᱜ ᱛᱮ ᱢᱮᱰᱟᱢ ᱥᱩᱢᱤᱛᱨᱟ ᱢᱩᱨᱢᱩ, ᱚᱱᱟ ᱥᱟᱞᱟᱜ ᱛᱮ ᱠᱮᱱᱫᱨᱤᱭᱚ ᱥᱚᱵᱷᱟᱯᱚᱛᱤ, ᱚᱱᱟ ᱥᱟᱞᱟᱜ ᱛᱮ ᱢᱚᱬᱮ ᱨᱟᱡᱽ ᱨᱤᱱ ᱟᱵᱚ ᱥᱮᱸᱜᱮᱞ ᱠᱟᱨᱢᱚᱠᱚᱨᱛᱟ ᱠᱚ, ᱟᱹᱞᱤᱧᱟᱜ ᱞᱟᱥᱟᱲᱦᱮᱫ ᱡᱚᱦᱟᱨ᱾ ᱟᱫᱚ ᱦᱚᱞᱟ ᱛᱤᱱᱟᱹᱜ ᱜᱟᱱ ᱨᱤᱯᱳᱨᱴ ᱞᱤᱧ ᱮᱢ ᱞᱮᱫ ᱜᱮᱭᱟ᱾ ᱛᱚ ᱱᱚᱰᱮ ᱢᱤᱫᱴᱟᱝ ᱟᱵᱚ ᱠᱮᱣᱚᱱᱡᱷᱚᱨ ᱨᱮ ᱡᱟᱦᱟᱸ ᱟᱵᱚ ᱟᱹᱛᱩ, ᱪᱚᱯᱨᱟ ᱵᱞᱚᱠ, ᱩᱥᱤᱠ ᱟᱹᱛᱩ, ᱱᱚᱰᱮ ᱟᱵᱚ ᱥᱮᱸᱜᱮᱞ ᱥᱚᱢᱟᱡᱽ ᱢᱤᱫᱴᱟᱝ ᱡᱟᱦᱟᱸ ᱢᱮᱱᱟᱜᱼᱟ, ᱱᱚᱰᱮ ᱟᱯᱮ 22 ᱚᱲᱟᱜ ᱵᱚᱱ ᱢᱮᱱᱟᱜᱼᱟ᱾ ᱛᱚ ᱱᱚᱰᱮ 22 ᱚᱲᱟᱜ ᱵᱷᱤᱛᱨᱤ ᱨᱮ ᱩᱱᱠᱩ ᱢᱟᱨᱮᱰᱟ ᱥᱟᱞᱟᱜ ᱢᱤᱫᱴᱟᱝ ᱠᱚᱱᱴᱨᱳᱵᱷᱟᱨᱥᱤ ᱪᱟᱹᱞᱩ ᱞᱮᱱᱟ᱾ ᱟᱫᱚ ᱦᱚᱞᱟ ᱢᱤᱫᱴᱮᱱ ᱢᱤᱴᱤᱝ ᱦᱩᱭ ᱞᱮᱱ ᱜᱮᱭᱟ᱾ ᱛᱚ ᱚᱸᱰᱮ ᱫᱚ ᱩᱱᱠᱩ ᱢᱟᱨᱮᱰᱟ ᱦᱚᱲ ᱩᱱᱠᱩ ᱢᱟᱹᱡᱷᱤ ᱯᱟᱨᱜᱟᱱᱟ ᱢᱚᱦᱚᱞ ᱠᱚ ᱦᱚᱦᱚ ᱟᱫ ᱠᱚ ᱛᱟᱦᱮᱸᱫ᱾ ᱟᱫᱚ ᱟᱞᱮ ᱵᱟᱞᱮ ᱫᱩᱲᱩᱵᱼᱟ ᱢᱮᱱᱛᱮ, ᱟᱫᱚ ᱛᱚᱛᱷᱟᱯᱤ ᱞᱮ ᱢᱮᱱᱮᱫᱼᱟ ᱡᱮ ᱠᱤᱪᱷᱤ ᱦᱚᱲ ᱠᱚ ᱵᱩᱡᱷᱟᱹᱜᱼᱟ, ᱟᱵᱚ ᱵᱩᱡᱷᱟᱹᱣ ᱦᱚᱪᱚ ᱫᱟᱲᱮᱭᱟᱠᱚᱣᱟ ᱵᱚᱱ, ᱚᱱᱟ ᱦᱤᱥᱟᱹᱵ ᱛᱮ ᱯᱟᱨᱴᱤᱥᱤᱯᱮᱴ ᱦᱚᱸ ᱦᱩᱭ ᱞᱮᱱ ᱜᱮᱭᱟ᱾ ᱟᱨ ᱢᱚᱴᱟᱢᱩᱴᱤ ᱫᱚ ᱟᱵᱚᱣᱟᱜ ᱡᱟᱦᱟᱸ ᱮᱡᱮᱱᱰᱟ ᱠᱚᱫᱚ ᱦᱚᱲ ᱫᱚᱠᱚ ᱠᱩᱥᱤᱭᱟᱜ ᱠᱟᱱ ᱜᱮᱭᱟ᱾ ᱟᱨ ᱠᱤᱪᱷᱤ ᱚᱱᱠᱟᱱ ᱵᱟᱫ ᱵᱤᱵᱟᱫ ᱦᱚᱲ ᱢᱮᱱᱟᱜ ᱠᱚᱜᱮᱭᱟ, ᱡᱟᱦᱟᱸᱭ ᱠᱚ ᱥᱚᱢᱟᱡᱽ ᱨᱮᱱ ᱫᱟᱞᱟᱞ ᱞᱮᱠᱟᱱ ᱦᱚᱲ, ᱱᱤᱡᱮ ᱥᱟᱨᱛᱷᱚ ᱞᱮᱠᱟᱱ ᱦᱚᱲ ᱠᱚ ᱢᱮᱱᱟᱜ ᱠᱚᱜᱮᱭᱟ, ᱩᱱᱠᱩ ᱠᱚᱢ ᱠᱚᱢ, ᱢᱟᱱᱮ ᱚᱱᱠᱟ ᱪᱷᱳᱴᱳ ᱢᱳᱴᱳ ᱦᱚᱲ ᱢᱮᱱᱟᱜ ᱠᱚᱜᱮᱭᱟ, ᱢᱟᱨᱮ ᱰᱟᱦᱟᱨ ᱨᱮᱱ ᱦᱚᱲ᱾ ᱟᱫᱚ ᱡᱟᱦᱟᱸᱭ ᱠᱚ ᱱᱩᱠᱩ ᱟᱵᱚ ᱡᱟᱦᱟᱸᱭ ᱢᱟᱹᱡᱷᱤ ᱯᱟᱨᱜᱟᱱᱟ ᱡᱟᱦᱟᱸᱭ ᱱᱟᱦᱟᱜ ᱢᱮᱱᱟᱜ ᱠᱚᱣᱟ, ᱩᱱᱠᱩ ᱨᱮᱱ ᱛᱤᱱᱟᱹᱜ ᱜᱟᱱ ᱫᱟᱞᱟᱞ ᱠᱚ, ᱛᱚ ᱱᱩᱠᱩ ᱟᱵᱚ ᱟᱹᱛᱩ ᱫᱤᱥᱚᱢ ᱨᱮ ᱡᱟᱦᱟᱸᱭ ᱠᱚ ᱢᱮᱱᱟᱜ ᱠᱚᱣᱟ, ᱩᱱᱠᱩ ᱠᱚ ᱩᱥᱠᱟᱹ ᱩᱥᱠᱤ ᱠᱟᱛᱮ ᱱᱚᱜᱼᱚ ᱱᱚᱝᱠᱟᱱᱟᱜ ᱥᱚᱢᱟᱡᱽ ᱵᱤᱨᱳᱫᱷᱤ ᱠᱟᱹᱢᱤ ᱛᱤᱱᱟᱹᱜ ᱜᱟᱱ ᱠᱚ ᱠᱚᱨᱟᱣᱮᱫᱼᱟ ᱟᱵᱚ ᱥᱚᱯᱚᱠᱠᱷᱚ ᱨᱮ, ᱱᱚᱜᱼᱚ ᱱᱚᱝᱠᱟᱱᱤᱡ ᱠᱚ ᱧᱟᱢᱚᱜ ᱠᱟᱱ ᱜᱮᱭᱟ᱾ ᱛᱟᱦᱚᱞᱮ ᱵᱤ ᱟᱵᱚᱣᱟᱜ ᱮᱡᱮᱱᱰᱟ ᱫᱚᱠᱚ ᱦᱟᱨᱟᱜ ᱠᱟᱱ ᱜᱮᱭᱟ ᱟᱨ ᱠᱚ ᱡᱚᱦᱟᱨ ᱵᱟᱲᱟᱭᱮᱫ ᱜᱮᱭᱟ᱾ ᱡᱟᱦᱟᱸ ᱯᱮ ᱠᱟᱹᱢᱤ ᱟᱹᱰᱤ ᱪᱮᱦᱨᱟ ᱯᱮ ᱠᱟᱹᱢᱤᱭᱟ ᱟᱨ ᱟᱯᱮᱭᱟᱜ ᱰᱤᱥᱤᱥᱚᱱ ᱫᱚ ᱟᱹᱰᱤ ᱪᱮᱦᱨᱟ ᱜᱮᱭᱟ᱾ ᱟᱨ ᱱᱚᱝᱠᱟᱱᱟᱜ ᱡᱟᱦᱟᱸ ᱱᱚᱰᱮ ᱟᱯᱮ ᱟᱹᱛᱩ ᱨᱮ ᱡᱟᱦᱟᱸ ᱠᱚᱱᱴᱨᱳᱵᱷᱟᱨᱥᱤ ᱦᱩᱭ ᱠᱟᱱᱟ, ᱱᱚᱣᱟ ᱫᱚ ᱟᱞᱮ ᱵᱟᱞᱮ ᱵᱩᱡᱷᱟᱹᱣ ᱫᱟᱲᱮᱭᱟᱜᱼᱟ ᱟᱨ ᱵᱟᱠᱚ ᱵᱩᱡᱷᱟᱹᱣ ᱫᱟᱲᱮᱭᱟᱜ ᱠᱟᱱ ᱜᱮᱭᱟ ᱵᱤ᱾ ᱛᱚ ᱚᱱᱠᱟ ᱥᱤᱪᱩᱭᱮᱥᱚᱱ ᱨᱮ ᱱᱚᱰᱮ ᱢᱮᱱᱟᱜᱼᱟ᱾ ᱛᱚ ᱪᱟᱞᱟᱣᱮᱱ 15 ᱛᱟᱹᱨᱤᱠᱷ ᱢᱟ ᱱᱚᱰᱮ ᱥᱚᱢᱟᱡᱽ ᱥᱩᱫᱷᱟᱹᱨ ᱥᱚᱵᱷᱟ ᱦᱩᱭ ᱞᱮᱱ ᱜᱮ᱾ ᱟᱫᱚ ᱮᱱᱨᱮᱦᱚᱸ ᱟᱲᱮᱯᱟᱥᱮ ᱢᱟᱹᱡᱷᱤ ᱠᱚ ᱰᱟᱠᱟ ᱫᱚ ᱦᱩᱭ ᱞᱮᱱ ᱜᱮᱭᱟ᱾ ᱟᱫᱚ ᱠᱚᱢ ᱵᱮᱥᱤ ᱦᱚᱲ ᱫᱚ ᱵᱟᱠᱚ ᱦᱮᱡᱼᱟ᱾ ᱛᱚ ᱟᱠᱚ ᱱᱩᱠᱩ ᱢᱟᱹᱡᱷᱤ ᱯᱟᱨᱜᱟᱱᱟ ᱜᱮ ᱠᱟᱹᱴᱤᱡ ᱟᱠᱚ ᱯᱟᱦᱴᱟ ᱨᱮᱱ ᱜᱮ ᱢᱮᱱᱟᱜ ᱠᱚᱣᱟ ᱛᱚ, ᱟᱫᱚ ᱩᱱᱠᱩ ᱜᱮ ᱩᱥᱠᱟᱹ ᱩᱥᱠᱤ ᱠᱟᱛᱮ ᱵᱟᱠᱚ ᱦᱮᱡ ᱦᱚᱪᱚ ᱠᱚᱣᱟ᱾ ᱟᱨ ᱱᱚᱣᱟ ᱟᱵᱚᱣᱟᱜ ᱥᱚᱝᱜᱚᱴᱷᱚᱱ ᱛᱮᱫᱚ, ᱟᱫᱚ ᱚᱱᱠᱟ ᱫᱚ ᱟᱞᱮ ᱟᱹᱛᱩ ᱠᱚᱨᱮᱱ ᱠᱚ ᱟᱸᱡᱚᱢ ᱵᱟᱲᱟ ᱠᱮᱫ ᱜᱮᱭᱟ᱾ ᱟᱨ ᱱᱤᱛᱚᱜᱟᱜ ᱥᱤᱪᱩᱭᱮᱥᱚᱱ ᱨᱮᱫᱚ ᱟᱫᱚ ᱟᱨ ᱠᱟᱹᱴᱤᱡ ᱟᱵᱚ ᱱᱚᱝᱠᱟᱱᱟᱜ ᱥᱩᱫᱷᱟᱹᱨ ᱠᱟᱨᱡᱚᱠᱨᱚᱢ ᱠᱤ ᱥᱟᱨᱱᱟ ᱫᱷᱚᱨᱢᱚ ᱠᱟᱨᱡᱚᱠᱨᱚᱢ ᱪᱟᱹᱞᱩ ᱞᱮᱠᱷᱟᱱ ᱜᱮ ᱵᱮᱥᱚᱜᱼᱟ᱾ ᱟᱫᱚ ᱱᱚᱝᱠᱟᱱ ᱥᱤᱪᱩᱭᱮᱥᱚᱱ ᱨᱮ ᱡᱟᱦᱟᱸ ᱨᱮ ᱟᱞᱮ ᱠᱚᱨᱟᱣ ᱞᱮᱠᱟ ᱞᱮ ᱵᱩᱡᱷᱟᱹᱣᱟ, ᱚᱸᱰᱮ ᱫᱚᱞᱮ ᱠᱚᱨᱟᱣ ᱜᱮᱭᱟ ᱡᱟᱦᱟᱸ ᱞᱮᱠᱟ ᱜᱮ᱾ ᱟᱨ ᱢᱤᱫ ᱦᱚᱲ ᱵᱟᱨ ᱦᱚᱲ ᱪᱮᱫ ᱵᱩᱡᱷᱟᱹ ᱵᱩᱡᱷᱤ ᱚᱱᱠᱟ ᱦᱩᱭᱩᱜ ᱠᱟᱱ ᱜᱮᱭᱟ ᱯᱷᱳᱱ ᱯᱷᱟᱱ ᱠᱚᱛᱮ ᱨᱮᱦᱚᱸ᱾ ᱟᱨ ᱱᱚᱰᱮ ᱡᱟᱦᱟᱸ ᱢᱚᱦᱚᱞ ᱥᱤᱪᱩᱭᱮᱥᱚᱱ ᱢᱮᱱᱟᱜᱼᱟ, ᱚᱱᱟ ᱢᱚᱦᱚᱞ ᱥᱤᱪᱩᱭᱮᱥᱚᱱ ᱫᱚ ᱥᱚᱵ ᱠᱚ ᱵᱟᱲᱟᱭᱮᱫ ᱜᱮᱭᱟ ᱛᱚ, ᱡᱟ ᱦᱳᱠ ᱠᱟᱨᱡᱚᱨᱚᱛᱚ ᱨᱮᱜᱮ ᱥᱮᱸᱜᱮᱞ ᱚᱵᱷᱤᱡᱟᱱ ᱫᱚ ᱢᱮᱱᱟᱭ ᱜᱮᱭᱟ᱾ ᱤᱱᱟᱹ ᱠᱚᱠᱚ ᱵᱟᱲᱟᱭ ᱡᱚᱝ ᱠᱟᱱ ᱜᱮᱭᱟ᱾ ᱟᱨ ᱱᱚᱰᱮ ᱱᱚᱣᱟ ᱠᱚᱨᱮ ᱡᱟᱦᱟᱸᱭ ᱠᱚ ᱢᱟᱹᱡᱷᱤ ᱠᱚ, ᱩᱱᱠᱩ ᱦᱚᱸᱠᱚ ᱵᱟᱲᱟᱭ ᱠᱟᱱ ᱜᱮᱭᱟ ᱛᱚ, ᱯᱨᱚᱢᱩᱠᱷ ᱵᱷᱟᱜᱽ ᱨᱮᱜᱮ ᱠᱚ ᱠᱟᱹᱢᱤ ᱠᱟᱱ ᱜᱮᱭᱟ ᱥᱮᱸᱜᱮᱞ ᱠᱚᱨᱢᱚᱠᱚᱨᱛᱟ ᱠᱚ᱾ ᱟᱫᱚ ᱚᱱᱠᱟᱱ ᱩᱞᱴᱟᱹ ᱢᱮᱥᱮᱡᱽ ᱫᱚ ᱟᱵᱚ ᱴᱷᱮᱱ ᱵᱟᱭ ᱦᱤᱡᱩᱜ ᱠᱟᱱᱟ ᱠᱤ ᱟᱞᱮ ᱦᱚᱸ ᱢᱤᱫᱴᱟᱝ ᱥᱚᱢᱟᱡᱽ ᱨᱮ ᱥᱮᱞᱮᱫᱚᱜᱼᱟ ᱞᱮ, ᱚᱱᱠᱟᱱᱟᱜ ᱩᱛᱛᱚᱨ ᱫᱚ ᱱᱤᱛᱚᱜ ᱯᱚᱨᱡᱚᱱᱛᱚ ᱦᱚᱸ ᱵᱟᱞᱮ ᱧᱟᱢᱮᱫᱼᱟ ᱧᱟᱢ ᱫᱚ᱾ ᱟᱫᱚ ᱛᱤᱱᱟᱹᱜ ᱜᱟᱱ ᱪᱟᱹᱠᱨᱤ ᱡᱤᱵᱤ ᱠᱚ ᱢᱮᱱᱟᱜ ᱠᱚᱜᱮᱭᱟ, ᱟᱫᱚ ᱩᱱᱠᱩ ᱦᱚᱸ ᱟᱵᱚᱣᱟᱜ ᱢᱤᱴ ᱠᱚᱨᱮ ᱠᱚ ᱦᱤᱡᱩᱜ ᱠᱟᱱ ᱜᱮᱭᱟ ᱟᱨ ᱠᱚ ᱛᱚᱫᱟᱨᱚᱠ ᱵᱟᱲᱟᱭᱮᱫ ᱜᱮᱭᱟ᱾ ᱛᱚ ᱩᱱᱠᱩ ᱦᱚᱸ ᱠᱤᱪᱷᱤ ᱟᱥᱟ ᱫᱚ ᱢᱮᱱᱟᱜ ᱜᱮᱭᱟ᱾ ᱟᱨ ᱢᱤᱫ ᱫᱤᱱ ᱟᱵᱚ ᱱᱚᱣᱟ ᱠᱟᱨᱡᱚᱠᱨᱚᱢ ᱦᱚᱸ ᱵᱮᱥ ᱛᱮᱵᱚ ᱪᱟᱹᱞᱩᱭ ᱠᱷᱟᱱ ᱟᱥᱛᱮ ᱟᱥᱛᱮ ᱛᱮ ᱵᱩᱡᱷᱟᱹᱣ ᱟᱠᱚ ᱢᱮᱱᱛᱮᱞᱤᱧ ᱟᱥᱟᱭᱮᱫᱼᱟ᱾ ᱟᱨ ᱢᱤᱫᱴᱟᱝ ᱥᱩᱨ ᱨᱮ ᱢᱤᱫᱴᱮᱱ ᱨᱤᱴᱟᱭᱟᱨᱰ ᱯᱟᱨᱥᱚᱱ, ᱩᱱᱤ ᱦᱚᱸ ᱠᱤᱱ ᱵᱟᱱᱟ ᱦᱚᱲ ᱮᱠᱴᱤᱵᱷ ᱟᱨ ᱟᱵᱚ ᱥᱟᱞᱟᱜ ᱢᱮᱥᱟ ᱟᱵᱚᱣᱟᱜ ᱠᱟᱨᱡᱚᱠᱨᱚᱢ ᱠᱚᱨᱮ ᱠᱤᱱ ᱢᱮᱥᱟᱜ ᱠᱟᱱ ᱜᱮᱭᱟ᱾ ᱟᱫᱚ ᱚᱱᱠᱟ ᱜᱮ ᱱᱟᱦᱟᱜ ᱟᱥᱛᱮ ᱟᱥᱛᱮ ᱠᱟᱹᱢᱤ ᱢᱟ ᱪᱟᱵᱚᱱ ᱪᱟᱹᱞᱩᱜ ᱠᱟᱱ ᱜᱮᱭᱟ᱾ ᱟᱪᱪᱷᱟ, ᱱᱚᱝᱠᱟ ᱜᱮ ᱜᱚᱢᱠᱮ, ᱰᱷᱮᱨ ᱱᱚᱣᱟ ᱨᱤᱯᱳᱨᱴ ᱦᱚᱸ ᱵᱟᱹᱱᱩᱜᱼᱟ᱾ ᱤᱱᱟᱹᱜ ᱜᱮ ᱞᱟᱹᱭ ᱵᱟᱲᱟ ᱠᱟᱛᱮ ᱢᱟ ᱥᱟᱱᱟᱢ ᱠᱚ ᱡᱚᱦᱟᱨ᱾ ᱟᱭᱢᱟ ᱥᱟᱨᱦᱟᱣ ᱟᱨ ᱡᱚᱦᱟᱨ᱾ ᱟᱫᱚ ᱢᱟ ᱛᱟᱵᱚᱱ ᱛᱚᱵᱮ ᱱᱚᱜᱼᱚᱭ ᱡᱟᱦᱟᱸ ᱥᱚᱢᱟᱡᱽ ᱥᱩᱫᱷᱟᱹᱨ ᱤᱫᱤ ᱠᱟᱛᱮ ᱠᱟᱹᱢᱤ ᱠᱟᱱᱟ, ᱟᱫᱚ ᱚᱱᱟ ᱛᱟᱵᱚᱱ ᱟᱨᱦᱚᱸ ᱵᱟᱹᱲᱛᱤ ᱪᱮᱫ ᱞᱮᱠᱟ ᱵᱚᱱ ᱠᱟᱹᱢᱤ ᱫᱟᱲᱮᱭᱟᱜᱼᱟ, ᱡᱟᱦᱟᱱᱟᱜ ᱠᱟᱛᱮ᱾ ᱡᱚᱦᱟᱨ, ᱤᱧ ᱱᱟᱨᱟᱭᱚᱬ ᱠᱤᱥᱠᱩ, ᱨᱟᱭᱨᱚᱝᱯᱩᱨ ᱡᱚᱱ, ᱰᱤ ᱯᱟᱨᱜᱟᱱᱟ, ᱠᱩᱥᱢᱤ ᱵᱞᱚᱠ᱾ ᱦᱚᱞᱟ ᱥᱟᱹᱞᱠᱷᱩ ᱥᱚᱨᱮᱱ ᱴᱤ ᱟᱨ ᱤᱧ ᱢᱮᱥᱟ ᱠᱟᱛᱮᱫ ᱡᱚᱥᱯᱩᱨ ᱵᱞᱚᱠ ᱮᱨᱤᱭᱟ ᱨᱮᱭᱟᱜ ᱯᱮᱭᱟ ᱟᱹᱛᱩ ᱞᱤᱧ ᱫᱟᱬᱟ ᱞᱟᱜᱼᱟ᱾ ᱢᱤᱫᱴᱤᱡ ᱟᱹᱛᱩ ᱫᱚ ᱦᱩᱭᱩᱜ ᱠᱟᱱᱟ ᱠᱟᱹᱴᱷᱩᱣᱟᱹᱲᱤ, ᱟᱨ ᱢᱤᱫᱴᱤᱡ ᱫᱚ ᱪᱷᱤᱲᱤ ᱜᱩᱫᱽᱲᱤ, ᱟᱨ ᱢᱤᱫᱴᱤᱡ ᱫᱚ ᱦᱟᱺᱰᱤ ᱯᱚᱦᱟᱱ᱾ ᱱᱚᱣᱟ ᱯᱮᱭᱟ ᱟᱹᱛᱩ ᱪᱟᱞᱟᱣ ᱞᱮᱱᱟᱞᱤᱧ᱾ ᱟᱨ ᱢᱤᱫᱴᱤᱡ ᱠᱟᱹᱱᱤᱭᱟᱹᱲᱤ ᱟᱹᱛᱩ ᱞᱤᱧ ᱪᱟᱞᱟᱣ ᱞᱮᱱᱟ, ᱚᱸᱰᱮ ᱫᱚ ᱡᱟᱦᱟᱸᱭ ᱧᱟᱢ ᱨᱮᱭᱟᱜ ᱠᱟᱛᱷᱟ, ᱩᱱᱤ ᱫᱚ ᱵᱟᱹᱞᱤᱧ ᱧᱟᱢ ᱫᱟᱲᱮᱭᱟᱫᱮᱭᱟ᱾ ᱯᱮᱭᱟ ᱟᱹᱛᱩ ᱞᱤᱧ ᱵᱚᱞᱚ ᱞᱮᱱᱟ᱾ ᱱᱚᱣᱟ ᱠᱟᱹᱴᱷᱩᱣᱟᱹᱲᱤ ᱟᱹᱛᱩ ᱨᱮᱦᱚᱸ ᱢᱟᱹᱡᱷᱤ ᱯᱚᱨᱤᱵᱟᱨ ᱜᱮᱞᱤᱧ ᱵᱚᱞᱚ ᱞᱮᱱᱟ᱾ ᱚᱸᱰᱮ ᱟᱠᱚᱨᱮᱱ ᱯᱷᱮᱢᱤᱞᱤ ᱠᱚᱲᱟ ᱠᱩᱲᱤ ᱠᱚ ᱛᱟᱦᱮᱸ ᱠᱟᱱᱟ, ᱢᱟᱹᱡᱷᱤ ᱦᱚᱸᱭ ᱛᱟᱦᱮᱸ ᱠᱟᱱᱟ᱾ ᱟᱫᱚ ᱱᱚᱜᱼᱚᱭ ᱟᱹᱫᱤᱵᱟᱹᱥᱤ ᱡᱮ ᱥᱟᱱᱛᱟᱲ ᱥᱚᱢᱚᱥᱥᱟ, ᱫᱷᱚᱨᱚᱢ ᱨᱮᱭᱟᱜ ᱥᱚᱢᱚᱥᱥᱟ, ᱥᱟᱨᱱᱟ ᱫᱷᱚᱨᱚᱢ ᱨᱮᱭᱟᱜ ᱱᱤᱛᱚᱜ ᱢᱚᱪᱟ ᱛᱮᱵᱚ ᱢᱮᱱᱮᱜᱼᱟ, ᱠᱤᱱᱛᱩ ᱟᱵᱚ ᱥᱚᱨᱠᱟᱨ ᱦᱤᱥᱟᱹᱵ ᱛᱮᱫᱚ ᱢᱟᱱᱚᱛ ᱵᱟᱵᱚ ᱧᱟᱢ ᱟᱠᱟᱫᱼᱟ᱾ ᱟᱨ ᱱᱤᱛᱚᱜ ᱳᱰᱤᱥᱟ ᱯᱚᱱᱚᱛ ᱨᱮ ᱥᱚᱨᱠᱟᱨ ᱟᱵᱚ ᱚᱛ ᱦᱟᱥᱟ ᱠᱷᱚᱱ ᱟᱹᱫᱤᱵᱟᱹᱥᱤ ᱜᱚᱴᱟ ᱯᱟᱲᱟ ᱜᱮ ᱞᱟᱜᱟᱭᱮᱫ ᱵᱚᱱᱟᱭ, ᱵᱤᱥᱛᱷᱟᱯᱚᱱᱮᱫ ᱵᱚᱱᱟᱭ᱾ ᱱᱚᱣᱟ ᱥᱚᱢᱚᱥᱥᱟ ᱟᱨ ᱵᱷᱟᱥᱟ ᱨᱮᱭᱟᱜ ᱥᱚᱢᱚᱥᱥᱟ, ᱟᱵᱚ ᱫᱚ ᱩᱰᱤᱭᱟ, ᱦᱤᱱᱫᱤ, ᱛᱮᱞᱜᱩ, ᱛᱟᱢᱤᱞ ᱵᱷᱟᱥᱟ ᱨᱮᱜᱮ ᱵᱚ ᱜᱩᱞᱟᱢ ᱟᱠᱟᱱᱟ᱾ ᱟᱵᱚᱣᱟᱜ ᱥᱟᱱᱛᱟᱲᱤ ᱵᱷᱟᱥᱟ ᱫᱚ ᱟᱵᱚᱣᱟᱜ ᱢᱚᱪᱟ ᱨᱮᱜᱮ ᱟᱵᱚ ᱜᱮᱵᱚ ᱜᱚᱡ ᱛᱟᱨᱟ ᱠᱟᱜ ᱠᱟᱱᱟ᱾ ᱟᱨ ᱱᱚᱜᱼᱚᱭ ᱵᱚ ᱢᱮᱱ ᱠᱮᱜᱼᱟ, ᱦᱟᱥᱟ ᱵᱟᱧᱪᱟᱣ ᱫᱚᱨᱠᱟᱨ ᱠᱟᱱᱟ᱾ ᱦᱟᱥᱟ ᱠᱷᱟᱹᱛᱤᱨ ᱛᱮ, ᱦᱟᱥᱟ ᱨᱮᱡ ᱵᱟᱠᱷᱨᱟ ᱜᱮ ᱥᱚᱨᱠᱟᱨ ᱜᱚᱴᱟᱭ ᱠᱟᱹᱨᱠᱷᱟᱱᱟ, ᱠᱷᱟᱫᱟᱱ, ᱰᱮᱢ, ᱨᱳᱰ, ᱵᱟᱡᱟᱨ ᱦᱤᱥᱟᱹᱵ ᱛᱮᱜᱮ ᱟᱹᱫᱤᱵᱟᱹᱥᱤ ᱡᱟᱭᱜᱟ ᱨᱮᱜᱮ ᱞᱟᱜᱟᱭᱮᱫ ᱵᱚᱱᱟ᱾ ᱟᱨ ᱢᱟᱨᱟᱝ ᱵᱩᱨᱩ ᱨᱮᱭᱟᱜ ᱠᱟᱛᱷᱟ, ᱟᱵᱚ ᱥᱟᱨᱱᱟ ᱫᱷᱚᱨᱚᱢ ᱵᱚᱱ ᱢᱮᱱᱮᱜᱼᱟ, ᱢᱟᱱᱮ ᱢᱟᱨᱟᱝ ᱵᱩᱨᱩ ᱵᱟᱧᱪᱟᱣ ᱛᱮᱜᱮ ᱦᱩᱭᱩᱜᱼᱟ᱾ ᱟᱨ ᱟᱹᱫᱤᱵᱟᱹᱥᱤ ᱡᱟᱹᱛᱤ ᱡᱩᱲᱩ ᱪᱮᱛᱟᱱ ᱨᱮ ᱠᱩᱬᱵᱤ ᱟᱹᱰᱤ ᱯᱩᱨᱩᱥᱩᱨᱩ ᱵᱚᱞᱚᱱ ᱵᱟᱠᱷᱨᱟ ᱠᱚ ᱪᱮᱥᱴᱟ ᱟᱠᱟᱱᱟ᱾ ᱟᱫᱚ ᱱᱚᱣᱟ ᱠᱚ ᱥᱚᱢᱚᱥᱥᱟ ᱦᱤᱥᱟᱹᱵ ᱛᱮ ᱟᱠᱚ ᱢᱟᱹᱡᱷᱤ ᱟᱨ ᱟᱠᱚᱨᱮᱱ ᱯᱚᱨᱤᱵᱟᱨ ᱠᱩᱲᱤ ᱯᱟᱥᱴᱟ ᱥᱮᱱ ᱦᱚᱸᱠᱚ ᱟᱹᱰᱤ ᱜᱟᱹᱦᱤᱨ ᱡᱤᱱᱤᱥ ᱞᱤᱧ ᱞᱟᱹᱭᱟᱫ ᱠᱚᱣᱟ᱾ ᱟᱫᱚ ᱱᱚᱣᱟ ᱠᱚ ᱟᱹᱫᱤᱵᱟᱹᱥᱤ ᱛᱟᱞᱟᱨᱮ ᱜᱩᱡᱩᱜ ᱨᱮᱭᱟᱜ ᱟᱹᱰᱤ ᱞᱚᱜᱚᱱ ᱥᱚᱢᱚᱭ ᱫᱚ ᱥᱮᱴᱮᱨ ᱟᱠᱟᱱᱟ᱾ ᱟᱫᱚ ᱱᱤᱛᱚᱜ ᱟᱹᱛᱩ ᱫᱤᱥᱚᱢ ᱨᱮᱫᱚ ᱢᱟᱹᱡᱷᱤ ᱢᱩᱛᱩᱞ ᱠᱷᱩᱱᱴᱤ ᱦᱤᱥᱟᱹᱵ ᱥᱟᱨᱱᱟ ᱫᱷᱚᱨᱚᱢ ᱦᱤᱥᱟᱹᱵ ᱮᱢ ᱫᱤᱯᱤᱞ ᱟᱠᱟᱫᱼᱟ᱾ ᱟᱫᱚ ᱚᱱᱟ ᱟᱹᱞᱤᱧ ᱚᱱᱟ ᱠᱷᱟᱹᱛᱤᱨ ᱟᱢᱟᱜ ᱚᱲᱟᱜ ᱜᱮᱞᱤᱧ ᱦᱮᱡ ᱟᱠᱟᱱᱟ᱾ ᱱᱚᱣᱟ ᱵᱟᱨᱮᱛᱮ ᱛᱤᱱᱟᱹᱜ ᱟᱢ ᱪᱮᱫ ᱮᱢ ᱵᱟᱰᱟᱭᱟ? ᱟᱫᱚ ᱚᱱᱠᱟ ᱫᱚ ᱪᱮᱫ ᱦᱚᱸ ᱵᱟᱭ ᱵᱟᱰᱟᱭᱟ᱾ ᱟᱫᱚ ᱵᱟᱢ ᱵᱟᱰᱟᱭ ᱠᱷᱟᱱ ᱤᱱᱟᱹ ᱠᱷᱟᱱ ᱟᱵᱚ ᱜᱩᱡᱩᱜ ᱦᱚᱨ ᱰᱟᱦᱟᱨ ᱨᱮᱵᱚ ᱪᱟᱞᱟᱜ ᱠᱟᱱᱟ᱾ ᱫᱳᱥᱤ ᱫᱚ ᱦᱩᱭᱩᱜ ᱠᱟᱱᱟ ᱟᱹᱛᱩ ᱫᱤᱥᱚᱢ ᱨᱮᱱ ᱢᱩᱛᱩᱞ ᱠᱷᱩᱱᱴᱤ ᱫᱚ ᱚᱠᱚᱭ ᱠᱟᱱᱟᱭ? ᱢᱟᱹᱡᱷᱤ ᱜᱮ᱾ ᱤᱱᱟᱹ ᱠᱷᱟᱱ ᱱᱚᱣᱟ ᱦᱤᱥᱟᱹᱵ ᱛᱮ ᱟᱡ ᱟᱵᱚ ᱵᱟᱧᱪᱟᱣ ᱞᱟᱹᱜᱤᱫ ᱪᱮᱫ ᱞᱮᱠᱟᱱᱟᱜ ᱦᱚᱨ ᱠᱚᱢ ᱵᱟᱰᱟᱭᱟ, ᱪᱮᱫ ᱞᱮᱠᱟᱱᱟᱜ ᱠᱚ ᱠᱟᱹᱢᱤ ᱦᱩᱭᱩᱜ ᱠᱟᱱᱟ? ᱪᱮᱫ ᱦᱚᱸ ᱵᱟᱝᱟ᱾ ᱟᱫᱚ ᱟᱵᱚ ᱥᱮᱸᱜᱮᱞ ᱯᱟᱥᱴᱟ ᱥᱮᱫ ᱠᱷᱚᱱ ᱯᱮ ᱞᱮᱠᱟᱱᱟᱜ ᱡᱩᱢᱤᱫ ᱫᱟᱲᱮ ᱱᱚᱣᱟ ᱟᱵᱚ ᱵᱚ ᱵᱟᱧᱪᱟᱣ ᱞᱟᱹᱜᱤᱫ ᱵᱚ ᱠᱟᱹᱢᱤ ᱠᱟᱱᱟ, ᱚᱱᱟ ᱵᱚ ᱞᱟᱹᱭᱟᱫ ᱛᱟᱭᱟ᱾ ᱢᱤᱫ ᱫᱚ ᱦᱩᱭᱩᱜ ᱠᱟᱱᱟ ᱵᱷᱳᱴ ᱡᱩᱢᱤᱫ, ᱟᱨ ᱢᱤᱫ ᱫᱚ ᱦᱩᱭᱩᱜ ᱠᱟᱱᱟ ᱴᱟᱠᱟ ᱡᱩᱢᱤᱫ ᱠᱟᱛᱮᱫ ᱟᱵᱚ ᱦᱟᱭᱠᱳᱨᱴ ᱥᱩᱯᱨᱤᱢ ᱠᱳᱨᱴ, ᱟᱨ ᱢᱤᱫ ᱫᱚ ᱦᱩᱭᱩᱜ ᱠᱟᱱᱟ ᱦᱚᱲ ᱡᱩᱢᱤᱫ ᱠᱟᱛᱮᱫ ᱨᱮᱞ ᱨᱳᱰ ᱪᱟᱠᱟ ᱡᱟᱢ ᱡᱩᱫᱤ ᱵᱚ ᱠᱚᱨᱟᱣᱟ, ᱟᱵᱚᱣᱟᱜ ᱚᱫᱷᱤᱠᱟᱨ ᱵᱚ ᱵᱟᱧᱪᱟᱣ ᱫᱟᱲᱮᱭᱟᱜᱼᱟ᱾ ᱪᱮᱠᱟᱛᱮ ᱵᱷᱟᱨᱚᱛ ᱥᱚᱝᱵᱤᱫᱷᱟᱱ ᱠᱟᱛᱮᱫ ᱱᱤᱛᱚᱜ ᱨᱟᱥᱴᱨᱚᱯᱚᱛᱤ ᱟᱨ ᱢᱚᱦᱚᱱ ᱢᱩᱠᱷᱭᱚᱢᱚᱱᱛᱨᱤ ᱦᱚᱸ ᱥᱟᱱᱛᱟᱲ ᱠᱤᱱ ᱵᱮᱱᱟᱣ ᱦᱩᱭ ᱟᱠᱟᱱᱟ᱾ ᱱᱚᱜᱼᱚ ᱱᱚᱝᱠᱟᱱᱟᱜ ᱯᱮ ᱞᱮᱠᱟᱱᱟᱜ ᱥᱚᱨᱠᱟᱨ ᱴᱷᱮᱱ ᱪᱟᱯᱚ ᱡᱩᱫᱤ ᱫᱷᱟᱲᱟ ᱵᱚ ᱞᱟᱜᱟᱣᱟ, ᱤᱱᱟᱹᱠᱷᱟᱱ ᱨᱟᱥᱴᱨᱚᱯᱚᱛᱤ ᱟᱨ ᱢᱚᱦᱚᱱ ᱢᱩᱠᱷᱭᱚᱢᱚᱱᱛᱨᱤ ᱴᱷᱮᱱ ᱠᱩᱠᱞᱤ ᱚᱸᱰᱮ ᱢᱤᱰᱤᱭᱟ ᱵᱟᱞᱟ ᱥᱮᱴᱮᱨᱚᱜᱼᱟ, ᱟᱹᱵᱤᱱ ᱥᱟᱱᱛᱟᱲ ᱠᱟᱛᱮ ᱥᱟᱱᱛᱟᱲ ᱟᱹᱫᱤᱵᱟᱹᱥᱤᱭᱟᱜ ᱚᱫᱷᱤᱠᱟᱨ, ᱦᱟᱥᱟ ᱵᱷᱟᱥᱟ ᱡᱟᱹᱛᱤ ᱫᱷᱚᱨᱚᱢ ᱪᱮᱫᱟᱜ ᱵᱟᱭ ᱞᱟᱹᱜᱩᱜ ᱠᱟᱱᱟ? ᱤᱱᱟᱹᱠᱷᱟᱱ ᱱᱚᱜᱼᱚ ᱱᱚᱝᱠᱟᱱᱟᱜ ᱥᱟᱸᱜᱮ ᱦᱚᱲ ᱛᱟᱞᱟᱨᱮ ᱡᱩᱫᱤ ᱟᱵᱚ ᱡᱩᱢᱤᱫ ᱠᱟᱛᱮ ᱥᱚᱨᱠᱟᱨᱟᱜ ᱟᱠᱷᱲᱟ ᱨᱮ ᱡᱩᱫᱤ ᱫᱷᱟᱲᱟ ᱵᱚ ᱮᱦᱚᱵᱟ, ᱤᱱᱟᱹᱠᱷᱟᱱ ᱱᱤᱥᱪᱤᱛ ᱟᱵᱚ ᱵᱚ ᱧᱟᱢ ᱫᱟᱲᱮᱭᱟᱜᱼᱟ᱾ ᱟᱫᱚ ᱱᱚᱣᱟ ᱯᱩᱥᱴᱟᱹ ᱯᱩᱥᱴᱤ ᱥᱟᱺᱦᱤᱡ ᱟᱡ ᱥᱟᱞᱟᱜ ᱥᱟᱹᱜᱟᱹᱭ ᱡᱚᱲᱟᱣ ᱠᱮᱜᱼᱟ ᱵᱚ ᱢᱳᱵᱟᱭᱤᱞ ᱥᱟᱞᱟᱜ, ᱟᱨ ᱟᱡ ᱦᱚᱸᱭ ᱢᱮᱱᱮᱜᱼᱟ, ᱴᱷᱤᱠ ᱜᱮᱭᱟ, ᱱᱚᱣᱟ ᱠᱟᱛᱷᱟ ᱜᱟᱯᱟᱞᱢᱟᱨᱟᱣ ᱥᱟᱸᱜᱮ ᱦᱚᱲ ᱛᱟᱞᱟᱨᱮ ᱟᱵᱚ ᱠᱟᱛᱷᱟ ᱜᱟᱯᱟᱞᱢᱟᱨᱟᱣ ᱞᱮᱱᱠᱷᱟᱱ ᱱᱚᱣᱟ ᱟᱵᱚ ᱵᱚ ᱠᱮᱴᱮᱡ ᱫᱟᱲᱮᱭᱟᱜᱼᱟ᱾ ᱚᱱᱟ ᱟᱹᱛᱩ ᱨᱮᱭᱟᱜ ᱢᱚᱛᱟᱢᱚᱛ ᱟᱹᱰᱤ ᱵᱷᱟᱹᱜᱤ ᱜᱮ ᱚᱸᱰᱮᱞᱤᱧ ᱵᱮᱱᱟᱣ ᱦᱚᱴᱚ ᱠᱟᱫᱟ᱾ ᱫᱚᱥᱟᱨ ᱨᱮ ᱪᱤᱲᱤ ᱜᱩᱫᱽᱲᱤ ᱨᱮᱭᱟᱜ ᱠᱟᱛᱷᱟ, ᱚᱸᱰᱮ ᱫᱚ ᱟᱵᱚ ᱥᱮᱸᱜᱮᱞ ᱢᱟᱹᱡᱷᱤ ᱟᱨ ᱢᱟᱹᱡᱷᱤ ᱟᱭᱳ ᱠᱤᱱ ᱵᱮᱱᱟᱣ ᱟᱠᱟᱱᱟ᱾ ᱩᱱᱠᱤᱱ ᱫᱚ ᱢᱟᱲᱟᱝ ᱠᱚᱨᱮ ᱠᱷᱚᱱ ᱜᱮ ᱮᱠᱫᱚᱢ ᱨᱮ ᱱᱚᱜᱼᱚᱭ ᱱᱟᱦᱟᱜ ᱡᱟᱦᱟᱸ ᱛᱤᱱᱟᱹᱜ ᱜᱮ ᱨᱮᱞ ᱨᱳᱰ ᱪᱟᱠᱟ ᱡᱟᱢ ᱮᱢᱟᱱ ᱛᱮᱢᱟᱱ ᱠᱚᱲᱟ ᱠᱩᱲᱤ ᱦᱚᱸᱠᱤᱱ ᱤᱫᱤ ᱟᱠᱟᱫ ᱠᱚᱣᱟ᱾ ᱢᱮᱱ ᱦᱤᱥᱟᱹᱵ ᱚᱱᱟ ᱫᱚ ᱥᱮᱸᱜᱮᱞ ᱟᱹᱛᱩ ᱞᱮᱠᱟ ᱜᱮ ᱱᱟᱦᱟᱜ ᱵᱚ ᱵᱮᱱᱟᱣ ᱟᱠᱟᱫ ᱜᱮᱭᱟ᱾ ᱚᱸᱰᱮ ᱦᱚᱸ ᱜᱟᱯᱟᱞᱢᱟᱨᱟᱣ ᱵᱟᱲᱟ ᱦᱩᱭᱮᱱ ᱜᱮᱭᱟ ᱱᱚᱣᱟ ᱥᱮᱸᱜᱮᱞ ᱵᱤᱥᱚᱭ ᱠᱚᱛᱮ ᱪᱮᱫ ᱞᱮᱠᱟ ᱨᱮᱵᱚᱱ ᱠᱮᱴᱮᱡᱟ᱾ ᱫᱚᱥᱟᱨ ᱟᱹᱛᱩ ᱦᱩᱭᱩᱜ ᱠᱟᱱᱟ ᱦᱟᱺᱰᱤ ᱯᱷᱚᱴᱟ᱾ ᱚᱸᱰᱮ ᱦᱚᱸ ᱢᱟᱹᱡᱷᱤ ᱚᱲᱟᱜ ᱜᱮᱞᱤᱧ ᱵᱚᱞᱚᱭᱮᱱᱟ᱾ ᱟᱨ ᱩᱱᱤ ᱦᱚᱸ ᱱᱚᱣᱟ ᱞᱤᱧ ᱢᱮᱛᱟᱭ ᱠᱟᱱᱟ, ᱟᱹᱛᱩ ᱫᱤᱥᱚᱢ ᱡᱩᱫᱤ ᱵᱚᱞᱚ ᱞᱮᱱᱠᱷᱟᱱ ᱡᱚᱛᱚ ᱠᱷᱚᱱ ᱢᱟᱨᱟᱝᱤᱡ ᱫᱚ ᱢᱟᱹᱡᱷᱤ ᱜᱮᱠᱚ ᱯᱟᱱᱛᱮ ᱧᱟᱢᱮᱭᱟ᱾ ᱟᱫᱚ ᱟᱢ ᱴᱷᱮᱱ ᱠᱷᱚᱱ ᱜᱮ ᱠᱟᱛᱷᱟ ᱞᱤᱧ ᱛᱩᱱᱩᱢᱮᱜᱼᱟ ᱡᱮ ᱦᱟᱺᱰᱤ ᱯᱷᱩᱴᱟ ᱱᱚᱜᱼᱚᱭ ᱟᱯᱮᱭᱟᱜ ᱟᱹᱛᱩ ᱥᱤᱢᱟᱹ ᱛᱮᱜᱮ ᱢᱟᱱᱮ ᱢᱮᱱ ᱨᱳᱰ ᱫᱚ ᱪᱟᱞᱟᱣ ᱟᱠᱟᱱᱟ᱾ ᱟᱫᱚ ᱤᱱᱟᱹ ᱠᱷᱟᱱ ᱫᱚ ᱱᱚᱣᱟ ᱟᱹᱛᱩ ᱨᱮ ᱡᱟᱦᱟᱸ ᱞᱮᱠᱟ ᱟᱢᱮᱢ ᱢᱟᱹᱡᱷᱤ ᱟᱠᱟᱱᱟᱢ, ᱢᱩᱠᱷᱤᱭᱟᱹ ᱟᱠᱟᱱᱟᱢ, ᱢᱟᱹᱞᱤᱠ ᱟᱠᱟᱱᱟᱢ, ᱟᱫᱚ ᱱᱤᱛᱚᱜ ᱢᱟᱹᱡᱷᱤ ᱢᱟ ᱥᱟᱨᱱᱟ ᱫᱷᱚᱨᱚᱢᱮᱢ ᱫᱤᱯᱤᱞ ᱟᱠᱟᱫ ᱫᱚ, ᱟᱨ ᱥᱟᱨᱱᱟ ᱫᱷᱚᱨᱚᱢ ᱡᱚᱠᱷᱚᱱᱮᱢ ᱫᱤᱯᱤᱞ ᱟᱠᱟᱫᱼᱟ, ᱤᱱᱟᱹ ᱠᱷᱟᱱ ᱱᱚᱣᱟ ᱥᱟᱨᱱᱟ ᱫᱷᱚᱨᱚᱢ ᱡᱚᱱᱚᱜᱚᱬ ᱮᱢᱟᱱ ᱛᱮᱢᱟᱱ ᱱᱚᱜᱼᱚᱭ ᱦᱩᱭᱩᱜ ᱞᱟᱹᱜᱤᱫ, ᱟᱨ ᱱᱚᱣᱟ ᱨᱮᱫᱚ ᱟᱵᱚ ᱢᱚᱪᱟ ᱛᱮᱜᱮ ᱥᱟᱨᱱᱟ ᱫᱷᱚᱨᱚᱢ ᱠᱟᱛᱷᱟ ᱵᱚᱱ ᱢᱮᱱᱮᱜᱼᱟ, ᱟᱨ ᱡᱚᱛᱚ ᱢᱟᱥᱴᱚᱨ ᱠᱚ ᱦᱮᱡ ᱠᱟᱛᱮ ᱦᱤᱱᱫᱩ ᱫᱷᱚᱨᱚᱢ ᱨᱮᱠᱚ ᱴᱷᱮᱞᱟᱣ ᱠᱷᱟᱹᱲ ᱠᱟᱵᱚᱱᱟ, ᱟᱵᱚᱣᱟᱜ ᱵᱷᱟᱥᱟ ᱦᱚᱸᱠᱚ ᱩᱰᱤᱭᱟᱭᱟ, ᱟᱵᱚᱣᱟᱜ ᱡᱟᱹᱛᱤ ᱦᱚᱸᱠᱚ ᱩᱰᱤᱭᱟᱭᱟ᱾ ᱤᱱᱟᱹ ᱠᱷᱟᱱ ᱫᱚ ᱟᱢ ᱢᱚᱪᱟ ᱟᱨ ᱢᱚᱪᱟ ᱮᱠᱞᱟ ᱛᱮᱢᱟ ᱩᱯᱨᱩᱢ ᱫᱚ ᱵᱟᱭ ᱦᱩᱭᱩᱜᱼᱟ᱾ ᱟᱫᱚ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱠᱷᱟᱱ ᱡᱚᱛᱚᱣᱟᱜ ᱴᱤᱠᱚᱴ ᱞᱮᱠᱟ ᱱᱚᱢᱵᱚᱨ ᱮᱢ ᱦᱩᱭᱩᱜᱼᱟ ᱥᱚᱨᱠᱟᱨ ᱴᱷᱮᱱ ᱠᱷᱚᱱ᱾ ᱟᱫᱚ ᱱᱚᱣᱟ ᱡᱚᱠᱷᱚᱱ ᱱᱤᱛᱚᱜ ᱫᱷᱟᱹᱨᱤᱡ ᱛᱮ ᱟᱵᱚᱣᱟᱜ ᱚᱱᱟ ᱱᱚᱢᱵᱚᱨ ᱪᱮ ᱴᱤᱠᱚᱴ ᱵᱟᱭ ᱧᱟᱢ ᱟᱠᱟᱱᱟ, ᱤᱱᱟᱹ ᱠᱷᱟᱱ ᱱᱚᱣᱟ ᱫᱚ ᱢᱤᱫ ᱫᱤᱱ ᱦᱤᱞᱳᱜ ᱠᱚ ᱫᱚᱠᱷᱚᱞ ᱜᱮᱭᱟ ᱟᱨ ᱟᱵᱚ ᱵᱚ ᱟᱫᱚᱜ ᱜᱮᱭᱟ᱾ ᱟᱨ ᱱᱚᱣᱟ ᱠᱚ ᱠᱟᱹᱢᱤ ᱦᱚᱨᱟ ᱠᱮᱴᱮᱡ ᱠᱟᱹᱢᱤ ᱵᱟᱠᱷᱨᱟ ᱠᱷᱟᱱ ᱟᱞᱮᱭᱟᱜ ᱢᱤᱫᱴᱤᱡ ᱦᱚᱨ ᱰᱟᱦᱟᱨ ᱞᱮ ᱟᱹᱜᱩ ᱟᱠᱟᱫᱼᱟ, ᱥᱮᱸᱜᱮᱞ ᱚᱵᱷᱤᱡᱟᱱ᱾ ᱟᱫᱚ ᱱᱚᱣᱟ ᱛᱩᱞᱩᱡ ᱛᱮ ᱟᱞᱮ ᱜᱚᱴᱟ ᱵᱷᱟᱨᱚᱛ ᱨᱮ ᱞᱮ ᱠᱟᱹᱢᱤ ᱠᱟᱱᱟ, ᱵᱷᱟᱨᱚᱛ ᱵᱟᱦᱨᱮ ᱨᱮᱦᱚᱸ ᱞᱮ ᱠᱟᱹᱢᱤ ᱠᱟᱱᱟ᱾ ᱪᱮᱫ ᱞᱮᱠᱟᱨᱮ ᱟᱹᱫᱤᱵᱟᱹᱥᱤ ᱪᱮ ᱥᱟᱱᱛᱟᱲ ᱥᱟᱨᱱᱟ ᱫᱷᱚᱨᱚᱢ ᱨᱮ ᱢᱟᱹᱡᱷᱤ ᱠᱚ ᱟᱨ ᱵᱚ ᱡᱩᱢᱤᱫ ᱫᱟᱲᱮᱭᱟᱯᱮᱭᱟ ᱵᱚᱱ, ᱟᱨ ᱥᱚᱨᱠᱟᱨ ᱴᱷᱮᱱ ᱟᱵᱚ ᱟନ୍ଦᱳᱲ ᱵᱚ ᱪᱷᱩᱴᱟᱹᱣ ᱞᱮᱱᱠᱷᱟᱱ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱚᱱ ᱧᱟᱢ ᱫᱟᱲᱮᱭᱟᱜᱼᱟ᱾ ᱟᱫᱚ ᱱᱚᱣᱟ ᱠᱟᱛᱷᱟ ᱦᱤᱥᱟᱹᱵ ᱛᱮ ᱟᱡ ᱦᱚᱸ ᱵᱩᱡᱷᱟᱹᱣᱮᱱ ᱜᱮᱭᱟᱭ, ᱵᱩᱡᱷᱟᱹᱣ ᱠᱟᱛᱮᱫ ᱟᱡ ᱦᱚᱸ ᱱᱚᱣᱟ ᱫᱚᱭ ᱥᱚᱢᱚᱨᱛᱷᱚᱱ ᱠᱮᱜᱼᱟ, ᱱᱚᱣᱟ ᱠᱟᱛᱷᱟ ᱜᱟᱯᱟᱞᱢᱟᱨᱟᱣ ᱦᱤᱥᱟᱹᱵ ᱫᱚ᱾ ᱱᱮᱠᱥᱴ ᱠᱟᱹᱢᱤ ᱦᱩᱭᱩᱜ ᱠᱟᱱᱟ, ᱚᱱᱟ ᱯᱚᱨᱮ ᱫᱚ ᱟᱹᱛᱩ ᱫᱤᱥᱚᱢ ᱨᱮᱱ ᱦᱚᱲ ᱡᱩᱫᱤ ᱡᱟᱣᱨᱟ ᱧᱚᱜ ᱠᱚᱣᱟ ᱵᱚᱱ, ᱤᱱᱟᱹ ᱠᱷᱟᱱ ᱚᱱᱟ ᱨᱮᱭᱟᱜ ᱟᱨᱦᱚᱸ ᱯᱨᱚᱵᱷᱟᱵᱽ ᱫᱚ ᱧᱟᱢᱚᱜ ᱜᱮᱭᱟ᱾ ᱪᱤᱠᱟᱹᱛᱮ ᱱᱤᱛᱚᱜ ᱡᱩᱜᱽ ᱨᱮ ᱡᱚᱛᱚ ᱟᱹᱰᱤᱜᱟᱱ ᱢᱟᱱᱮ ᱱᱮᱛᱟ ᱵᱚᱱ ᱧᱮᱞ ᱠᱚᱣᱟ, ᱟᱨ ᱵᱟᱠᱷᱟᱱ ᱫᱚ ᱯᱟᱨᱴᱤ ᱵᱚᱱ ᱧᱮᱞᱟ, ᱟᱨ ᱵᱟᱠᱷᱟᱱ ᱥᱚᱝᱜᱚᱴᱷᱚᱱ ᱵᱚᱱ ᱧᱮᱞᱟ᱾ ᱟᱹᱫᱤᱵᱟᱹᱥᱤ ᱡᱩᱢᱤᱫ ᱠᱟᱛᱮ ᱡᱤᱛᱠᱟᱹᱨᱚᱜ ᱞᱟᱹᱜᱤᱫ ᱫᱚ ᱥᱮᱸᱜᱮᱞ ᱚᱵᱷᱤᱡᱟᱱ ᱜᱮ ᱱᱤᱛᱚᱜ ᱫᱚᱭ ᱯᱨᱚᱢᱟᱬᱚᱜ ᱠᱟᱱᱟ᱾ ᱟᱨ ᱱᱤᱛᱚᱜ ᱫᱤᱥᱚᱢ ᱨᱮᱭᱟᱜ ᱞᱟᱹᱣᱲᱤᱭᱟᱹ ᱟᱹᱭᱩᱨᱤᱭᱟᱹ ᱦᱤᱥᱟᱹᱵ ᱛᱮᱫᱚ ᱨᱟᱥᱴᱨᱚᱯᱚᱛᱤ ᱦᱚᱸ ᱱᱤᱛᱚᱜ ᱫᱚ ᱫᱨᱚᱯᱚᱫᱤ ᱢᱩᱨᱢᱩ ᱥᱟᱱᱛᱟᱲᱮ ᱵᱮᱱᱟᱣ ᱟᱠᱟᱱᱟ ᱟᱨ ᱢᱳᱦᱚᱱ ᱢᱩᱠᱷᱭᱚᱢᱚᱱᱛᱨᱤ ᱦᱚᱸ᱾ ᱟᱨ ᱚᱱᱟ ᱠᱷᱚᱱ ᱪᱮᱛᱟᱱ ᱨᱮᱢᱟ ᱪᱮᱫ ᱯᱟᱦᱪᱚ ᱦᱚᱸ ᱵᱟᱹᱱᱩᱜᱼᱟ, ᱟᱨ ᱵᱟᱝ ᱪᱮᱫ ᱯᱟᱦᱪᱚ ᱨᱮ ᱟᱹᱫᱤᱵᱟᱹᱥᱤ ᱥᱟᱱᱛᱟᱲ ᱠᱚ ᱫᱩᱲᱩᱵᱼᱟ᱾ ᱱᱤᱛᱚᱜ ᱫᱩᱲᱩᱵ ᱠᱟᱛᱮ ᱨᱮᱦᱚᱸ ᱡᱩᱫᱤ ᱱᱚᱣᱟ ᱵᱟᱠᱚ ᱵᱤᱪᱟᱹᱨᱟ, ᱤᱱᱟᱹᱠᱷᱟᱱ ᱟᱵᱚ ᱫᱚ ᱜᱩᱡᱩᱜ ᱦᱚᱨ ᱪᱷᱟᱰᱟ ᱪᱮᱫ ᱵᱟᱹᱱᱩᱜᱼᱟ᱾ ᱟᱵᱚ ᱱᱤᱛᱚᱜ ᱡᱩᱢᱤᱫᱚᱜ ᱛᱮᱜᱮ ᱦᱩᱭᱩᱜᱼᱟ᱾ ᱟᱨ ᱡᱟᱦᱟᱸ ᱥᱮᱸᱜᱮᱞ ᱚᱵᱷᱤᱡᱟᱱ ᱢᱟᱨᱟᱝ ᱪᱟᱛᱚᱢ ᱩᱢᱩᱞ ᱞᱮᱠᱟᱭ ᱯᱷᱩᱴᱟᱹᱣ ᱟᱠᱟᱫᱼᱟ, ᱱᱚᱣᱟ ᱢᱟᱨᱟᱝ ᱪᱟᱛᱚᱢ ᱩᱢᱩᱞ ᱯᱷᱩᱴᱟᱹᱣ ᱛᱟᱞᱟᱨᱮ ᱡᱩᱫᱤ ᱟᱵᱚ ᱵᱚ ᱡᱩᱢᱤᱫ ᱞᱮᱱᱠᱷᱟᱱ ᱜᱚᱴᱟ ᱵᱷᱟᱨᱚᱛ ᱪᱮ ᱵᱷᱟᱨᱚᱛ ᱵᱟᱦᱨᱮ ᱨᱮᱱ ᱟᱹᱫᱤᱵᱟᱹᱥᱤ ᱥᱟᱱᱛᱟᱲ ᱥᱟᱨᱱᱟ ᱫᱷᱚᱨᱚᱢ ᱨᱮ ᱡᱩᱢᱤᱫ ᱠᱟᱛᱮᱫ ᱵᱚ ᱡᱤᱛᱠᱟᱹᱨ ᱫᱟᱲᱮᱭᱟᱜᱼᱟ᱾ ᱟᱨ ᱱᱚᱣᱟ ᱡᱩᱢᱤᱫ ᱠᱟᱛᱮᱫ ᱜᱮ ᱟᱵᱚ ᱨᱮᱞ ᱨᱳᱰ ᱪᱟᱠᱟ ᱡᱟᱢ ᱵᱚ ᱠᱚᱨᱟᱣ ᱫᱟᱲᱮᱭᱟᱜᱼᱟ᱾ ᱡᱩᱢᱤᱫ ᱠᱟᱛᱮᱫ ᱜᱮ ᱟᱵᱚ ᱴᱟᱠᱟ ᱯᱩᱭᱥᱟᱹ ᱩᱴᱷᱟᱹᱣ ᱠᱟᱛᱮᱫ ᱦᱟᱭ ᱠᱳᱨᱴ, ᱥᱩᱯᱨᱤᱢ ᱠᱳᱨᱴ ᱨᱮᱵᱚ ᱞᱟᱹᱲᱦᱟᱹᱭ ᱫᱟᱲᱮᱭᱟᱜᱼᱟ᱾ ᱟᱨ ᱡᱩᱢᱤᱫ ᱠᱟᱛᱮᱫ ᱜᱮ, ᱦᱚᱲ ᱡᱩᱢᱤᱫ ᱠᱟᱛᱮᱫ, ᱵᱷᱳᱴ ᱡᱩᱢᱤᱫ ᱠᱟᱛᱮᱫ ᱟᱵᱚᱨᱮᱱ ᱵᱷᱟᱹᱜᱤ MLA, MP ᱵᱮᱱᱟᱣ ᱠᱟᱛᱮᱫ ᱟᱵᱚᱣᱟᱜ ᱚᱫᱷᱤᱠᱟᱨ ᱵᱚ ᱵᱮᱱᱟᱣ ᱦᱚᱪᱚ ᱫᱟᱲᱮᱭᱟᱜᱼᱟ, ᱮᱢ ᱦᱚᱪᱚ ᱫᱟᱲᱮᱭᱟᱠᱚᱣᱟ᱾ ᱟᱫᱚ ᱱᱚᱝᱠᱟᱱᱟᱜ ᱠᱟᱹᱢᱤ ᱦᱚᱨᱟ ᱠᱚ ᱞᱟᱹᱭ ᱠᱟᱛᱮᱫ ᱩᱱᱤ ᱦᱚᱸ ᱱᱚᱣᱟ ᱠᱟᱹᱢᱤ ᱨᱮ ᱵᱮᱥ ᱥᱟᱨᱦᱟᱣ ᱢᱚᱛᱟᱢᱚᱛ ᱫᱚᱭ ᱪᱟᱞ ᱠᱮᱜᱼᱟᱭ᱾ ᱟᱫᱚ ᱱᱚᱝᱠᱟᱱᱟᱜ ᱠᱟᱹᱢᱤ ᱦᱚᱨᱟ ᱟᱹᱛᱩ ᱫᱤᱥᱚᱢ ᱨᱮ ᱵᱟᱹᱭ ᱵᱟᱹᱭ ᱛᱮ ᱟᱵᱚ ᱵᱟᱵᱚ ᱵᱚᱞᱚ ᱞᱮᱠᱷᱟᱱ ᱫᱚ, ᱢᱟᱱᱮ, ᱟᱡ ᱟᱡ ᱛᱮᱫᱚ ᱠᱟᱹᱢᱤ ᱦᱚᱨᱟ ᱫᱚ ᱵᱟᱭ ᱦᱤᱡᱩᱜᱼᱟ᱾ ᱟᱨ ᱜᱷᱟᱱᱮ ᱜᱷᱟᱱᱮ ᱡᱩᱫᱤ ᱱᱚᱣᱟ ᱟᱵᱚ ᱵᱚ ᱠᱟᱹᱢᱤ ᱨᱮᱵᱚ ᱪᱷᱩᱴᱟᱹᱣ ᱟᱠᱟᱱᱟ, ᱡᱟᱦᱟᱸ ᱛᱤᱱᱟᱹᱜ ᱟᱵᱚᱨᱮᱱ ᱵᱟᱹᱭᱨᱤ ᱠᱚ ᱢᱮᱱᱟᱜ ᱠᱚᱣᱟ, ᱩᱱᱠᱩ ᱫᱚ ᱥᱟᱢᱱᱟ ᱫᱟᱯᱨᱟᱢ ᱯᱤᱪᱷᱤ ᱩᱱᱠᱩ ᱫᱚᱵᱚ ᱯᱟᱹᱰᱩᱭᱮᱫ ᱠᱚᱜᱮᱭᱟ᱾ ᱟᱫᱚ ᱴᱷᱤᱠ ᱜᱮᱭᱟ, ᱦᱚᱞᱟᱱᱟᱜ ᱠᱟᱹᱢᱤ ᱦᱚᱨᱟ ᱦᱤᱥᱟᱹᱵ ᱛᱮ ᱟᱹᱞᱤᱧ ᱡᱟᱦᱟᱸ ᱛᱤᱱᱟᱹᱜ ᱞᱤᱧ ᱛᱩᱢᱟᱹᱞ ᱠᱮᱜᱼᱟ ᱟᱨ ᱞᱟᱹᱭ ᱠᱮᱜᱼᱟ ᱞᱤᱧ, ᱱᱤᱱᱟᱹᱜ ᱨᱮᱜᱮ ᱢᱟ ᱥᱟᱱᱟᱢ ᱠᱚᱜᱮ ᱤᱧ ᱯᱟᱥᱴᱟ ᱥᱮᱫ ᱠᱷᱚᱱ ᱡᱚᱦᱟᱨ᱾ ᱟᱭᱢᱟ ᱥᱟᱨᱦᱟᱣ ᱟᱨ ᱡᱚᱦᱟᱨ᱾ ᱱᱟᱨᱟᱱ ᱠᱤᱥᱠᱩ ᱛᱟᱵᱚᱱ ᱟᱵᱚ ᱯᱚᱥᱱᱤ ᱵᱞᱚᱠ ᱥᱮᱸᱜᱮᱞ ᱯᱟᱨᱜᱟᱱᱟ ᱟᱨ ᱨᱤᱱᱤᱡ ᱥᱮᱸᱜᱮᱞ ᱵᱷᱟᱭᱤᱥ ᱯᱨᱮᱥᱤᱰᱮᱱᱴ ᱨᱟᱭᱨᱚᱝᱯᱩᱨ ᱡᱳᱱ, ᱟᱹᱰᱤ ᱟᱹᱰᱤ ᱥᱟᱨᱦᱟᱣ ᱟᱨ ᱡᱚᱦᱟᱨ᱾ ᱟᱫᱚ ᱢᱟᱥᱮ ᱛᱟᱵᱚᱱ ᱟᱨᱦᱚᱸ ᱚᱱᱠᱟ ᱜᱮ᱾ ᱵᱩᱰᱷᱟᱹᱱ ᱢᱟᱨᱰᱤ ᱜᱚᱢᱠᱮ ᱡᱚᱦᱟᱨ᱾ ᱦᱳᱭ, ᱡᱚᱦᱟᱨ᱾ ᱦᱚᱸ, ᱢᱟ ᱟᱫᱚ ᱫᱩᱥᱨᱟᱹ ᱛᱮᱞᱤᱧ ᱢᱟᱹᱭᱤᱠ ᱞᱤᱧ ᱠᱷᱩᱞᱟᱹ ᱠᱮᱜᱼᱟ, ᱡᱟᱦᱟᱸᱭ ᱵᱟᱵᱚ ᱨᱚᱲ ᱠᱟᱱᱛᱮ᱾ ᱟᱫᱚ ᱢᱟ ᱥᱟᱱᱟᱢ ᱠᱚ ᱫᱚᱦᱲᱟ ᱛᱮ ᱤᱧ ᱵᱤᱠᱟᱥ ᱪᱚᱱᱫᱨᱚ ᱦᱮᱢᱵᱨᱚᱢ ᱯᱟᱥᱴᱟ ᱥᱮᱫ ᱠᱷᱚᱱ ᱥᱟᱱᱟᱢ ᱠᱚ ᱡᱚᱦᱟᱨ᱾ ᱟᱫᱚ ᱱᱚᱜᱼᱚᱭ ᱡᱟᱦᱟᱸ ᱥᱩᱲᱤᱭᱟᱯᱟᱫᱟ ᱵᱞᱚᱠ ᱨᱮᱱᱟᱜ ᱢᱤᱫᱴᱮᱡ ᱨᱤᱯᱳᱨᱴ ᱡᱟᱦᱟᱸ ᱵᱤᱱ ᱞᱟᱹᱭᱮᱫ ᱛᱟᱦᱮᱱᱟ, ᱟᱫᱚ ᱚᱱᱟ ᱫᱚ ᱥᱩᱲᱤᱭᱟᱯᱟᱫᱟ ᱵᱞᱚᱠ ᱡᱟᱢᱵᱽᱨᱮᱯᱟᱲ ᱟᱹᱛᱩ ᱨᱤᱱᱤᱡ ᱢᱤᱫᱴᱤᱡ ᱟᱵᱚᱭᱤᱡ ᱥᱮᱸᱜᱮᱞ ᱯᱚᱨᱤᱵᱟᱨ, ᱩᱱᱠᱤᱱ ᱵᱟᱨ ᱵᱚᱭᱦᱟ ᱢᱩᱫᱽᱨᱮ ᱦᱩᱰᱤᱧ ᱵᱚᱭᱦᱟ ᱤᱥᱟᱹᱭ ᱫᱷᱚᱨᱚᱢᱮ ᱟᱯᱱᱟᱨ ᱞᱟᱜᱼᱟ, ᱥᱟᱞᱟᱜ ᱛᱮ ᱟᱡ ᱟᱭᱳ ᱦᱚᱸ ᱩᱱᱤ ᱦᱩᱰᱤᱧ ᱵᱚᱭᱦᱟ ᱥᱟᱞᱟᱜ ᱨᱮ ᱛᱟᱦᱮᱸ ᱞᱮᱱᱟᱭ᱾ ᱟᱫᱚ ᱠᱤᱪᱷᱩ ᱫᱤᱱ ᱞᱟᱦᱟᱨᱮ ᱩᱱᱤ ᱫᱚᱭ ᱜᱚᱡ ᱜᱩᱨᱩᱭᱮᱱᱟ᱾ ᱜᱚᱡ ᱜᱩᱨᱩ ᱛᱟᱭᱚᱢ ᱤᱥᱟᱹᱭ ᱫᱷᱚᱨᱚᱢ ᱛᱮᱜᱮ ᱢᱟᱲᱟ ᱠᱚᱫᱚ ᱠᱚ ᱚᱰᱚᱠ ᱞᱟᱜᱼᱟ, ᱢᱮᱱᱠᱷᱟᱱ ᱠᱤᱪᱷᱤ ᱜᱟᱱ ᱫᱤᱱ ᱛᱟᱭᱚᱢ ᱩᱱᱤ ᱟᱡ ᱟᱭᱳ ᱥᱟᱞᱟᱜ ᱜᱟᱯᱟᱞᱢᱟᱨᱟᱣ ᱵᱟᱲᱟ ᱠᱟᱛᱮᱫ ᱟᱵᱚ ᱥᱟᱨᱱᱟ ᱫᱷᱚᱨᱚᱢ ᱛᱮᱠᱚ ᱟᱹᱜᱩ ᱨᱩᱣᱟᱹᱲ ᱨᱮᱱᱟᱜ ᱠᱚ ᱜᱟᱞᱢᱟᱨᱟᱣ ᱠᱮᱜᱼᱟ᱾ ᱟᱫᱚ ᱡᱟᱭᱦᱳᱠ, ᱚᱱᱟ ᱟᱹᱛᱩ ᱨᱮᱱ ᱦᱚᱲ ᱦᱚᱸᱠᱚ ᱜᱚᱲᱚᱭᱮᱱ ᱜᱮᱭᱟ, ᱢᱟᱨᱮ ᱰᱟᱦᱟᱨ ᱞᱮᱠᱟ ᱛᱮᱜᱮ ᱦᱩᱭᱱᱟ, ᱢᱮᱱᱠᱷᱟᱱ ᱚᱸᱰᱮ ᱫᱚ ᱦᱟᱺᱰᱤ ᱯᱟᱹᱨᱣᱟᱹ ᱞᱮᱠᱟᱱ ᱱᱤᱥᱟᱹ ᱞᱮᱠᱟᱱ ᱡᱤᱱᱤᱥ ᱫᱚ ᱵᱟᱭ ᱞᱟᱜᱟᱣ ᱞᱮᱱᱟ᱾ ᱵᱚᱸᱜᱟ ᱵᱩᱨᱩ ᱛᱮᱜᱮ ᱟᱨ ᱫᱟᱜ ᱠᱚᱛᱮ ᱜᱮ ᱚᱱᱟ ᱡᱟᱹᱛᱤ ᱛᱟᱞᱟ ᱦᱩᱭᱮᱱᱟ᱾ ᱟᱫᱚ ᱚᱸᱰᱮᱱ ᱠᱚ ᱢᱟᱹᱡᱷᱤ ᱵᱟᱵᱟ ᱠᱚ ᱡᱟᱦᱟᱸ ᱠᱚ ᱥᱮᱴᱮᱨ ᱛᱟᱦᱮᱸ ᱠᱟᱱᱟ, ᱩᱱᱠᱩ ᱟᱹᱰᱤ ᱥᱟᱨᱦᱟᱣ ᱜᱮ᱾ ᱢᱮᱱᱠᱷᱟᱱ ᱟᱵᱚ ᱠᱩᱱᱟᱹᱢ ᱢᱩᱨᱢᱩ ᱜᱚᱢᱠᱮ ᱟᱹᱞᱤᱧ ᱦᱚᱸ ᱦᱚᱞᱟᱭ ᱯᱷᱳᱱᱟᱫ ᱞᱤᱧ ᱜᱮ ᱛᱟᱦᱮᱸᱫ ᱡᱮ ᱜᱟᱯᱟ ᱫᱤᱱ ᱨᱮ ᱟᱹᱵᱤᱱ ᱱᱚᱰᱮ ᱥᱮᱴᱮᱨ ᱛᱟᱦᱮᱱ ᱵᱤᱱ᱾ ᱟᱫᱚ ᱟᱹᱞᱤᱧ ᱮᱢᱟᱨᱡᱮᱱᱥᱤ ᱠᱟᱹᱢᱤ ᱠᱷᱟᱹᱛᱤᱨ ᱛᱮ ᱚᱸᱰᱮ ᱵᱟᱹᱞᱤᱧ ᱥᱮᱴᱮᱨ ᱫᱟᱲᱮᱭᱟᱜ ᱛᱟᱦᱮᱱᱚᱜ᱾ ᱟᱫᱚ ᱡᱟᱦᱳᱠ, ᱮᱱᱦᱚᱸ ᱟᱠᱚ ᱞᱮᱠᱟᱛᱮ ᱠᱟᱹᱢᱤ ᱠᱚ ᱦᱩᱭ ᱠᱮᱜᱼᱟ᱾ ᱱᱚᱣᱟ ᱞᱟᱹᱜᱤᱫ ᱛᱮ ᱩᱱᱠᱩ ᱥᱩᱲᱤᱭᱟᱯᱟᱫᱟ ᱵᱞᱚᱠ ᱠᱚᱢᱤᱴᱤ ᱟᱹᱞᱤᱧ ᱦᱚᱸ ᱟᱹᱰᱤ ᱞᱤᱧ ᱥᱟᱨᱦᱟᱣ ᱠᱚᱣᱟ᱾ ᱥᱟᱞᱟᱜ ᱛᱮ ᱦᱚᱞᱟᱱᱟᱜ ᱨᱤᱯᱳᱨᱴ, ᱳᱭᱮᱥᱴ ᱵᱮᱝᱜᱚᱞ ᱨᱚᱢᱵᱷᱟ ᱟᱹᱛᱩ ᱠᱷᱚᱱ ᱟᱞᱮ ᱢᱚᱭᱩᱨᱵᱷᱚᱸᱡᱽ ᱪᱟᱸᱫᱣᱟ ᱵᱞᱚᱠ ᱰᱩᱢᱵᱩᱨᱰᱤᱦᱟᱹ ᱟᱹᱛᱩ ᱛᱮ ᱫᱩᱣᱟᱹᱨ ᱵᱟᱯᱞᱟ ᱠᱚ ᱦᱮᱡ ᱞᱮᱱᱟ᱾ ᱢᱮᱱᱠᱷᱟᱱ ᱱᱚᱰᱮ ᱫᱚ ᱢᱟᱨᱮ ᱰᱟᱦᱟᱨ ᱜᱮᱠᱚ ᱛᱟᱦᱮᱸ ᱞᱮᱱᱟ᱾ ᱟᱨ ᱟᱵᱚ ᱵᱮᱝᱜᱚᱞ ᱠᱷᱚᱱ ᱡᱟᱦᱟᱸ ᱨᱚᱢᱵᱷᱟ ᱠᱷᱚᱱ ᱠᱚ ᱦᱮᱡ ᱞᱮᱱᱟ, ᱩᱱᱠᱩ ᱫᱚ ᱥᱮᱸᱜᱮᱞ ᱯᱚᱨᱤᱵᱟᱨ ᱠᱟᱱᱟ ᱠᱚ᱾ ᱟᱫᱚ ᱟᱵᱚ ᱨᱚᱢᱵᱷᱟ ᱨᱮᱱ ᱥᱮᱸᱜᱮᱞ ᱱᱮᱛᱟ ᱠᱚ ᱯᱷᱳᱱ ᱯᱷᱟᱱ ᱛᱮᱠᱚ ᱞᱟᱹᱭ ᱠᱮᱜᱼᱟ, "ᱜᱚᱢᱠᱮ, ᱟᱯᱮ ᱢᱚᱭᱩᱨᱵᱷᱚᱸᱡᱽ ᱛᱮᱞᱮ ᱪᱟᱞᱟᱜ ᱠᱟᱱᱟ, ᱱᱚᱝᱠᱟ ᱱᱚᱝᱠᱟ ᱵᱟᱯᱞᱟ, ᱟᱯᱮ ᱚᱸᱰᱮ ᱜᱚᱲᱚ ᱛᱟᱦᱮᱱ ᱯᱮ᱾" ᱟᱫᱚ ᱡᱟᱦᱳ, ᱠᱚᱢ ᱵᱮᱥᱤ ᱰᱷᱮᱨ ᱵᱟᱞᱮ ᱥᱮᱴᱮᱨ ᱫᱟᱲᱮᱭᱟᱜ ᱨᱮᱦᱚᱸ, ᱟᱵᱚ ᱵᱟᱨᱤᱯᱚᱫᱟ ᱡᱳᱱᱟᱞ ᱯᱟᱨᱜᱟᱱᱟ ᱢᱟᱫᱷᱚᱵ ᱪᱚᱸᱫᱽᱨᱚ ᱜᱚᱢᱠᱮ ᱟᱨ ᱥᱟᱞᱟᱜ ᱛᱮ ᱟᱹᱞᱤᱧ ᱵᱟᱱᱟ ᱦᱚᱲ, ᱯᱟᱱᱢᱩᱱᱤ ᱦᱮᱢᱵᱨᱚᱢ, ᱵᱞᱚᱠ ᱨᱮᱱ ᱜᱮ, ᱠᱩᱢᱟᱨ ᱴᱩᱰᱩ᱾ ᱥᱤᱵᱩ ᱦᱮᱢᱵᱨᱚᱢ, ᱱᱩᱠᱩ ᱠᱚ ᱥᱮᱴᱮᱨ ᱞᱮ ᱛᱟᱦᱮᱸᱭᱟ᱾ ᱟᱫᱚ ᱚᱸᱰᱮ ᱟᱹᱰᱤ ᱵᱮᱥ ᱢᱤᱫᱴᱤᱡ ᱟᱹᱰᱤ ᱫᱷᱩᱢ ᱫᱷᱟᱲᱟᱠᱟ ᱥᱮᱸᱜᱮᱞ ᱵᱟᱯᱞᱟ ᱢᱤᱫᱴᱟᱝ ᱦᱩᱭᱮᱱᱟ᱾ ᱟᱫᱚ ᱦᱚᱲ ᱦᱚᱸ ᱱᱚᱣᱟ ᱠᱚᱭᱚᱜ ᱨᱮᱠᱚ ᱛᱟᱦᱮᱸ ᱞᱮᱱᱟ, ᱥᱮᱸᱜᱮᱞ ᱪᱮᱫ ᱞᱮᱠᱟ ᱠᱚ ᱵᱟᱯᱞᱟᱜᱼᱟ ᱢᱮᱱᱛᱮ᱾ ᱟᱫᱚ ᱥᱮᱸᱜᱮᱞ ᱫᱚ ᱥᱚᱢᱟᱡᱽ ᱫᱚ ᱤᱱᱠᱟᱹᱱ ᱜᱮᱭᱟ, ᱢᱮᱱᱠᱷᱟᱱ ᱱᱩᱭ ᱱᱤᱥᱟᱹ ᱵᱟᱭ ᱞᱟᱜᱟᱣᱟ, ᱱᱤᱭᱟᱹ ᱜᱮ ᱛᱟᱭ ᱯᱷᱚᱨᱚᱠᱟ᱾ ᱟᱫᱚ ᱱᱚᱣᱟ ᱢᱤᱫᱴᱮᱡ ᱦᱚᱲ ᱠᱚ ᱯᱩᱥᱴᱟᱹᱣ ᱠᱚ ᱧᱮᱞ ᱧᱟᱢ ᱠᱮᱜᱼᱟ᱾ ᱟᱨ ᱫᱮᱱᱟ ᱦᱟᱹᱥᱤ ᱯᱟᱹᱣᱲᱟᱹ ᱮᱢ ᱠᱚᱨᱮ ᱦᱚᱸ ᱚᱱᱠᱟᱱᱟᱜ ᱮᱯᱮᱨᱦᱮᱸᱰᱮ ᱵᱟᱝ ᱦᱩᱭ ᱞᱮᱱᱟ᱾ ᱠᱚᱬᱜᱚᱲᱟ ᱮᱯᱮᱢ ᱠᱚᱨᱮ ᱟᱹᱰᱤ ᱮᱠᱫᱚᱢ ᱱᱟᱣᱟ ᱰᱟᱦᱟᱨ ᱞᱮᱠᱟ ᱜᱮᱞᱮ ᱠᱟᱹᱢᱤ ᱠᱮᱜᱼᱟ᱾ ᱟᱨ ᱚᱸᱰᱮᱱᱟᱜ ᱚᱱᱠᱟᱱ ᱡᱟᱹᱨᱤ ᱨᱟᱯᱟᱪᱟᱜ ᱠᱚᱦᱚᱸ ᱵᱟᱝ ᱦᱩᱭ ᱞᱮᱱᱟ᱾ ᱢᱩᱪᱟᱹᱫ ᱨᱮ ᱡᱟᱦᱟᱸ ᱠᱟᱲᱮᱭᱟ ᱥᱮᱛᱟ ᱧᱩᱛᱩᱢ ᱛᱮ ᱢᱤᱫ ᱴᱩᱠᱩᱡ ᱦᱟᱺᱰᱤ ᱠᱚ ᱤᱫᱤᱭᱟ, ᱚᱱᱟ ᱨᱮᱦᱚᱸ ᱟᱞᱮ ᱯᱩᱥᱴᱟᱹᱣ ᱜᱮ ᱴᱷᱚᱱᱰᱟ ᱵᱳᱛᱚᱞ ᱡᱟᱦᱟᱸ ᱛᱷᱚᱢᱥᱚᱯ ᱠᱷᱚᱱ ᱛᱟᱦᱮᱸ ᱠᱟᱱᱟ, ᱚᱱᱟᱜᱮ ᱡᱚᱛᱚ ᱦᱚᱲ ᱡᱟᱦᱟᱸ ᱜᱮ ᱯᱟᱹᱴᱭᱟᱹ ᱨᱮᱠᱚ ᱫᱩᱲᱩᱵ ᱛᱟᱦᱮᱸ ᱞᱮᱱᱟ, ᱚᱱᱟ ᱜᱮᱞᱮ ᱟᱹᱲᱛᱤᱭᱟᱫ ᱠᱚᱣᱟ᱾ ᱟᱨ ᱚᱱᱟ ᱫᱚ ᱚᱸᱰᱮ ᱡᱟᱦᱟᱸ ᱜᱮᱠᱚ ᱥᱮᱴᱮᱨ ᱛᱟᱦᱮᱸ ᱞᱮᱱ, ᱡᱚᱛᱚ ᱦᱚᱲ ᱧᱩ ᱦᱚᱸᱠᱚ ᱧᱩ ᱠᱮᱜᱼᱟ, ᱧᱩ ᱦᱚᱸ ᱜᱟᱱ ᱮᱱ ᱜᱮᱭᱟ᱾ ᱟᱨ ᱚᱱᱟ ᱦᱚᱸᱠᱚ ᱥᱟᱨᱦᱟᱣ ᱠᱮᱜᱼᱟ, ᱢᱮᱱᱟ ᱠᱚ ᱱᱚᱣᱟ ᱦᱚᱸ ᱟᱹᱰᱤ ᱵᱮᱥ ᱠᱟᱛᱷᱟ, ᱱᱚᱰᱮ ᱫᱚ ᱦᱩᱱᱟᱹᱝ ᱛᱤᱱᱟᱹᱝ ᱦᱚᱲ ᱱᱤᱥᱟᱹ ᱠᱚ ᱧᱩᱭᱟ, ᱩᱱᱠᱩ ᱠᱚᱜᱮ ᱚᱱᱟ ᱯᱷᱩᱲᱩᱜ ᱠᱚᱠᱚ ᱥᱟᱵ ᱵᱟᱲᱟ ᱠᱮᱜᱼᱟ ᱦᱩᱱᱟᱹᱝ᱾ ᱟᱫᱚ ᱱᱚᱣᱟ ᱡᱟᱭᱦᱳᱠ ᱢᱤᱫᱴᱟᱝ ᱱᱟᱣᱟ ᱨᱩᱯ ᱛᱮ ᱠᱟᱹᱢᱤᱭᱮᱱᱟ, ᱟᱹᱰᱤ ᱵᱮᱥ ᱮᱱᱟ, ᱚᱱᱟ ᱦᱚᱸᱠᱚ ᱥᱟᱨᱦᱟᱣ ᱠᱮᱫ ᱜᱮᱭᱟ᱾ ᱥᱟᱞᱟᱜ ᱛᱮ ᱢᱤᱫᱴᱤᱡ ᱟᱥᱮᱠᱟ ᱩᱱᱠᱩ ᱥᱟᱞᱟᱜ ᱨᱮ ᱫᱩᱲᱩᱵ ᱮ ᱛᱟᱦᱮᱸ ᱠᱟᱱᱟ, ᱩᱱᱤ ᱫᱚ ᱢᱤᱫᱴᱤᱡ ᱠᱚᱱᱴᱨᱳᱵᱷᱟᱨᱥᱤ ᱞᱮᱠᱟ ᱨᱟᱠᱟᱵᱮᱫ ᱜᱮ ᱛᱟᱦᱮᱸᱫ᱾ ᱟᱫᱚ ᱧᱩᱛᱩᱢ ᱫᱚ ᱵᱟᱹᱞᱤᱧ ᱵᱟᱰᱟᱭᱟ, ᱢᱮᱱᱠᱷᱟᱱ ᱧᱩᱛᱩᱢ ᱦᱚᱸ ᱵᱟᱞᱮ ᱠᱩᱞᱤ ᱞᱮᱫᱮᱭᱟ᱾ ᱟᱫᱚ ᱮᱱᱦᱚᱸ ᱩᱱᱤᱭᱟᱜ ᱫᱚ ᱚᱠᱚᱭ ᱦᱚᱸ ᱵᱟᱠᱚ ᱠᱷᱟᱹᱛᱤᱨᱟᱫᱟ, ᱟᱹᱰᱤ ᱵᱮᱥ, ᱟᱹᱰᱤ ᱡᱚᱢᱚᱠ ᱡᱚᱢᱚᱠ ᱦᱩᱭᱱᱟ᱾ ᱟᱨ ᱱᱚᱰᱮ ᱠᱷᱚᱱ ᱦᱚᱸ ᱦᱚᱲ ᱠᱚ ᱵᱟᱲᱟᱭ ᱠᱮᱜᱼᱟ ᱡᱮ ᱵᱟᱝᱟ ᱥᱟᱹᱨᱤ ᱟᱹᱰᱤ ᱥᱚᱨᱴᱠᱟᱴ ᱛᱮ ᱱᱟᱣᱟ ᱰᱟᱦᱟᱨ ᱵᱟᱯᱞᱟ ᱥᱮᱸᱜᱮᱞ ᱚᱵᱷᱤᱡᱟᱱ ᱟᱹᱰᱤ ᱢᱟᱱᱮ ᱯᱷᱟᱹᱨᱪᱟᱹ ᱥᱟᱺᱦᱤᱡ ᱮ ᱠᱟᱹᱢᱤ ᱠᱮᱜᱼᱟ᱾ ᱱᱚᱣᱟ ᱢᱤᱫᱴᱮᱱ ᱧᱮᱞ ᱧᱟᱢ ᱮᱱᱟ ᱟᱞᱮ ᱢᱚᱭᱩᱨᱵᱷᱚᱸᱡᱽ ᱨᱮ᱾ ᱟᱨ ᱚᱱᱟ ᱥᱟᱸᱜᱮ ᱚᱱᱟ ᱟᱹᱛᱩ ᱠᱚᱨᱮᱱ ᱥᱟᱸᱜᱮ ᱵᱟᱠᱚ ᱜᱟᱛᱮᱜᱼᱟ ᱛᱚ᱾ ᱟᱫᱚ ᱱᱚᱣᱟ ᱦᱚᱸᱠᱚ ᱵᱟᱲᱟᱭ ᱤᱫᱤ ᱠᱮᱜᱼᱟ ᱡᱮ ᱵᱟᱝᱟ ᱥᱟᱹᱨᱤᱜᱮ ᱱᱩᱠᱩᱣᱟᱜ ᱥᱤᱥᱴᱮᱢ ᱪᱮᱫ ᱠᱟᱱᱟ ᱢᱮᱱᱛᱮ, ᱚᱱᱟ ᱯᱩᱥᱴᱟᱹᱣ ᱠᱚ ᱵᱟᱲᱟᱭ ᱠᱮᱜᱼᱟ᱾ ᱟᱨ ᱢᱩᱪᱟᱹᱫ ᱨᱮᱫᱚ ᱱᱚᱣᱟ ᱞᱤᱧ ᱢᱮᱱᱟ, ᱡᱟᱦᱟᱸ ᱛᱤᱱᱟᱹᱜ ᱜᱮᱠᱚ ᱡᱟᱸᱜᱮ ᱫᱟᱨᱟᱢᱚᱜ, ᱡᱟᱸᱜᱮ ᱫᱟᱨᱟᱢ ᱨᱮᱜᱮ ᱡᱤᱛᱠᱟᱹᱨ ᱢᱮᱱᱟᱜᱼᱟ᱾ ᱟᱨ ᱵᱟᱝᱠᱷᱟᱱ ᱱᱚᱣᱟ ᱥᱚᱢᱟᱡᱽ ᱤᱱᱠᱟᱹ ᱱᱚᱨᱚᱢ ᱜᱮ ᱛᱟᱦᱮᱱᱟ᱾ ᱡᱟᱦᱟᱸ ᱨᱮ ᱡᱟᱸᱜᱮ ᱫᱟᱨᱟᱢ ᱦᱩᱭᱱᱟ, ᱚᱸᱰᱮ ᱡᱤᱛᱠᱟᱹᱨ ᱢᱮᱱᱟᱜᱼᱟ᱾ ᱟᱫᱚ ᱱᱤᱛᱚᱜ ᱚᱱᱠᱟᱜᱮ ᱢᱟᱹᱡᱷᱤ ᱯᱟᱨᱜᱟᱱᱟ ᱢᱚᱦᱚᱞ ᱨᱮᱱ ᱡᱟᱸᱜᱮ ᱫᱟᱨᱟᱢ ᱡᱟᱦᱟᱸ ᱨᱮᱠᱚ ᱛᱤᱸᱜᱩᱱ ᱠᱟᱱᱟ, ᱩᱱᱠᱩ ᱢᱤᱫᱴᱤᱡ ᱯᱷᱟᱭᱤᱴ ᱨᱮᱱᱟᱜ ᱢᱚᱣᱠᱟ ᱠᱚ ᱮᱢᱟᱵᱚᱱ ᱠᱟᱱᱟ ᱟᱨ ᱚᱸᱰᱮ ᱢᱤᱫᱴᱟᱝ ᱡᱤᱛᱠᱟᱹᱨᱚᱜ ᱨᱮᱱᱟᱜ ᱢᱚᱣᱠᱟ ᱠᱚ ᱮᱢᱟᱵᱚᱱ ᱠᱟᱱᱟ, ᱫᱟᱣ ᱠᱚ ᱮᱢᱟᱵᱚᱱ ᱠᱟᱱᱟ᱾ ᱟᱫᱚ ᱱᱚᱣᱟ ᱠᱟᱹᱢᱤ ᱡᱚᱝ ᱨᱮᱱᱟᱜ ᱦᱚᱸ ᱟᱹᱰᱤ ᱠᱩᱥᱤ ᱨᱟᱹᱥᱠᱟᱹ ᱵᱩᱡᱷᱟᱹᱜ ᱠᱟᱱᱟ ᱡᱮ ᱢᱤᱫᱴᱤᱡ ᱥᱚᱢᱟᱡᱽ ᱱᱤᱛᱚᱜ ᱞᱮ ᱯᱚᱨᱤᱵᱚᱨᱛᱚᱱ ᱞᱟᱹᱜᱤᱫ ᱟᱨ ᱯᱚᱨᱤᱵᱚᱨᱛᱚᱱᱚᱜ ᱜᱮᱭᱟ᱾ ᱟᱫᱚ ᱢᱟ, ᱱᱤᱱᱟᱹᱜ ᱜᱮ ᱟᱹᱞᱤᱧ ᱥᱮᱫ ᱠᱷᱚᱱ ᱠᱷᱟᱴᱚ ᱢᱟᱪᱷᱟ ᱠᱟᱛᱷᱟ ᱛᱟᱦᱮᱸ ᱠᱟᱱᱟ᱾ ᱟᱫᱚ ᱱᱤᱭᱟᱹ ᱠᱚ ᱞᱟᱹᱭ ᱵᱟᱲᱟ ᱠᱟᱛᱮ ᱜᱮ ᱥᱟᱱᱟᱢ ᱠᱚ ᱫᱚᱦᱲᱟ ᱛᱮ ᱢᱩᱪᱟᱹᱫ ᱨᱮ ᱡᱚᱦᱟᱨ᱾ ᱟᱭᱢᱟ ᱥᱟᱨᱦᱟᱣ ᱟᱨ ᱡᱚᱦᱟᱨ᱾ ᱵᱤᱠᱟᱥ ᱪᱚᱱᱫᱨᱚ ᱦᱮᱢᱵᱨᱚᱢ ᱱᱚᱜᱼᱚᱭ ᱵᱟᱵᱟ ᱨᱮᱭᱟᱜ ᱨᱤᱯᱳᱨᱴ ᱮ ᱞᱟᱹᱭᱟᱫ ᱵᱚᱱᱟ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ ᱟᱨ ᱡᱚᱦᱟᱨ᱾ ᱢᱟᱥᱮ ᱟᱨᱦᱚᱸ ᱛᱟᱵᱚᱱ ᱚᱱᱠᱟ ᱜᱮ᱾ ᱡᱩᱢ ᱨᱮ ᱥᱮᱞᱮᱫ ᱟᱠᱟᱱ ᱥᱟᱱᱟᱢ ᱮᱭᱟᱭ ᱨᱟᱡᱽ ᱨᱤᱱ ᱥᱮᱸᱜᱮᱞ ᱠᱟᱹᱢᱤᱭᱟᱹ ᱠᱚ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱟᱰᱟᱢ ᱥᱩᱢᱤᱛᱨᱟ ᱢᱩᱨᱢᱩ, ᱟᱹᱞᱤᱧ ᱯᱟᱦᱴᱟ ᱠᱷᱚᱱ ᱥᱟᱱᱟᱢ ᱠᱚᱜᱮ ᱜᱚᱰ ᱟᱨ ᱡᱚᱦᱟᱨ᱾ ᱟᱹᱞᱤᱧ ᱥᱤᱝᱨᱟᱹᱭ ᱦᱮᱢᱵᱨᱚᱢ, ᱠᱚᱴᱚᱠ ᱡᱮᱞᱟ ᱥᱚᱵᱷᱟᱯᱚᱛᱤ᱾ ᱦᱚᱞᱟᱱᱚᱜ ᱟᱵᱚ ᱢᱚᱭᱩᱨᱵᱷᱚᱸᱡᱽ ᱨᱟᱥᱢᱤᱱᱫᱩᱯᱩᱨ ᱵᱞᱚᱠ ᱡᱷᱟᱴᱤᱣᱟᱲᱟ ᱡᱤᱯᱤ ᱨᱮ ᱨᱟᱱᱟᱥᱩᱨ ᱵᱟᱨᱩᱰᱤ ᱨᱮ ᱦᱚᱞᱟ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱢᱩᱴᱷᱟᱹᱱ ᱵᱟᱹᱭᱥᱟᱹᱣ ᱦᱩᱭ ᱞᱮᱱᱟ, ᱦᱩᱭᱮᱱᱟ᱾ ᱚᱸᱰᱮ ᱜᱚᱲᱚᱢ ᱠᱚᱲᱟ ᱰᱟᱸᱰᱵᱩᱥ ᱠᱷᱚᱱᱮ ᱦᱮᱡ ᱞᱮᱱᱟ ᱛᱟᱦᱮᱸᱫ ᱪᱤᱱᱢᱚᱭ ᱨᱚᱜᱷᱩ ᱢᱩᱨᱢᱩ᱾ ᱟᱫᱚ ᱜᱚᱲᱚᱢ ᱠᱚᱲᱟ ᱦᱤᱥᱟᱹᱵ ᱛᱮ ᱡᱟᱭᱦᱳᱠ, ᱜᱚᱲᱚᱢ ᱠᱚᱲᱟ ᱫᱚ ᱩᱱᱤ ᱦᱟᱲᱟᱢᱟᱜ ᱢᱩᱴᱷᱟᱹᱱ ᱜᱚᱲᱚᱢ ᱦᱟᱲᱟᱢ ᱢᱮᱱᱛᱮ ᱢᱮᱱᱫᱚ ᱱᱟᱦᱟᱜ ᱯᱚᱨᱤᱪᱚᱭ ᱮᱢ ᱠᱟᱛᱮ ᱡᱟᱭᱦᱳᱠ ᱟᱡᱟᱜ ᱠᱟᱹᱢᱤ ᱦᱚᱨᱟ ᱥᱟᱹᱛ ᱠᱮᱜᱼᱟ, ᱢᱮᱱᱫᱚ ᱛᱩᱯᱩ ᱯᱷᱟᱨᱪᱟ ᱵᱟᱲᱟ ᱠᱮᱫᱮᱭᱟ᱾ ᱟᱨ ᱦᱟᱺᱰᱤ ᱠᱚ ᱪᱚᱰᱚᱨ ᱵᱟᱲᱟ ᱟᱫᱮᱭᱟ, ᱡᱟᱦᱟᱸ ᱚᱸᱰᱮ ᱵᱚᱱ ᱧᱮᱞ ᱠᱮᱜᱼᱟ᱾ ᱦᱟᱺᱰᱤ ᱠᱚᱫᱚ ᱠᱚ ᱵᱚᱸᱜᱟ ᱠᱮᱫ ᱜᱮᱭᱟ, ᱮᱱᱠᱷᱟᱱ ᱦᱟᱺᱰᱤ ᱠᱚᱫᱚ ᱵᱟᱠᱚ ᱧᱩ ᱞᱮᱫᱼᱟ᱾ ᱟᱨ ᱤᱱᱟᱹ ᱛᱟᱭᱱᱚᱢ ᱟᱵᱚ ᱡᱟᱭᱦᱳᱠ ᱡᱚᱢ ᱵᱟᱠᱷᱨᱟ ᱵᱚᱱ ᱥᱮᱱ ᱮᱱᱟ᱾ ᱤᱱᱟᱹ ᱵᱷᱤᱛᱤᱨ ᱨᱮ ᱟᱵᱚ ᱵᱩᱨᱰᱟ ᱵᱞᱚᱠ ᱰᱟᱠᱛᱚᱨ ᱠᱨᱤᱥᱱᱚ ᱪᱚᱱᱫᱨᱚ ᱢᱚᱦᱟᱯᱟᱛᱨᱚ, ᱱᱚᱜᱚᱨ ᱩᱱᱱᱚᱭᱚᱱ ᱢᱚᱱᱛᱨᱤ ᱡᱟᱦᱟᱸ ᱛᱟᱦᱮᱸ ᱠᱟᱱᱟᱭ, ᱩᱱᱠᱤᱱ ᱠᱤᱱ ᱥᱮᱴᱮᱨ ᱞᱮᱱᱟ᱾ ᱟᱫᱚ ᱩᱱᱠᱤᱱ ᱩᱰᱷᱟᱹᱣ ᱥᱟᱹᱜᱩᱱ ᱠᱮᱫ ᱛᱟᱭᱱᱚᱢ ᱵᱟᱦᱟ ᱢᱟᱞᱟ ᱠᱚᱠᱤᱱ ᱟᱨᱟᱣ ᱟᱫᱮᱭᱟ᱾ ᱤᱱᱟᱹ ᱛᱟᱭᱱᱚᱢ ᱥᱴᱮᱡ ᱠᱤᱱ ᱪᱟᱞᱟᱣ ᱮᱱᱟ, ᱚᱸᱰᱮ ᱢᱤᱴᱤᱝ ᱨᱮᱱᱟᱜ ᱟᱭᱳᱡᱚᱱ ᱦᱩᱭ ᱞᱮᱱᱟ ᱛᱟᱦᱮᱸᱫ᱾ ᱟᱫᱚ ᱚᱱᱟ ᱢᱤᱴᱤᱝ ᱨᱮ ᱞᱮᱠᱟᱛᱮ ᱥᱚᱨᱯᱚᱧᱪ ᱟᱵᱚ ᱵᱩᱫᱷᱤᱭᱟᱹ ᱢᱩᱨᱢᱩ ᱠᱚ ᱫᱚᱦᱚ ᱠᱮᱫᱮᱭᱟ᱾ ᱟᱫᱚ ᱤᱱᱟᱹ ᱛᱟᱭᱱᱚᱢ ᱰᱷᱮᱣ ᱜᱟᱞᱢᱟᱨᱟᱣ ᱠᱚ ᱮᱛᱚᱦᱚᱵ ᱮᱱᱟ᱾ ᱟᱵᱚ ᱫᱚ ᱟᱵᱚ ᱵᱚᱱ ᱥᱮᱴᱮᱨ ᱵᱟᱲᱟᱜ ᱛᱮᱜᱮ, ᱢᱮᱱᱫᱚ ᱯᱟᱠᱷᱟᱯᱟᱠᱷᱤ 10 ᱢᱤᱱᱤᱴ ᱜᱮ ᱚᱸᱰᱮ ᱜᱟᱞᱢᱟᱨᱟᱣ ᱫᱚ ᱮᱦᱚᱵ ᱮᱱᱟ᱾ ᱟᱫᱚ ᱱᱟᱦᱟᱜ ᱡᱮᱦᱮᱛᱩ ᱢᱩᱠᱷᱭᱚ ᱞᱮᱠᱟᱛᱮ ᱱᱟᱦᱟᱜ ᱢᱟ ᱥᱮᱴᱮᱨ ᱞᱮᱱᱟ ᱛᱟᱦᱮᱸᱫ ᱱᱚᱜᱚᱨ ᱩᱱᱱᱚᱭᱚᱱ ᱢᱚᱱᱛᱨᱤ᱾ ᱦᱮᱞᱳ, ᱟᱸᱡᱚᱢᱚᱜ ᱠᱟᱱᱟ? ᱟᱵᱚ ᱟᱹᱫᱤᱵᱟᱹᱥᱤ ᱠᱚ ᱵᱟᱠᱷᱨᱟ ᱛᱮ ᱨᱮᱥᱚᱱ ᱪᱟᱣᱞᱮ, ᱵᱷᱚᱛᱟ ᱪᱟᱣᱞᱮ, ᱵᱷᱚᱛᱟ ᱠᱚ, ᱤᱱᱟᱹ ᱠᱚ ᱧᱟᱢᱚᱜ ᱠᱟᱱᱟ ᱢᱮᱱᱛᱮ ᱤᱱᱟᱹ ᱠᱚ ᱞᱟᱹᱭ ᱵᱟᱲᱟ ᱠᱮᱫ ᱛᱮ, ᱟᱫᱚ ᱟᱵᱚ ᱥᱚᱢᱟᱡᱽ ᱨᱮᱱᱟᱜ ᱜᱟᱞᱢᱟᱨᱟᱣ ᱵᱟᱠᱷᱨᱟ ᱛᱮᱫᱚ ᱚᱠᱚᱭ ᱦᱚᱸ ᱫᱟᱣ ᱦᱚᱸ ᱵᱟᱠᱚ ᱧᱟᱢ ᱞᱮᱜᱼᱟ᱾ ᱟᱫᱚ ᱤᱱᱟᱹ ᱵᱷᱤᱛᱤᱨ ᱨᱮᱜᱮ ᱟᱫᱚ ᱢᱤᱴᱤᱝ ᱫᱚ ᱪᱟᱵᱟᱭᱮᱱᱟ᱾ ᱟᱨ ᱢᱮᱱ ᱫᱚ ᱱᱚᱣᱟ ᱜᱟᱱᱚᱜᱼᱟ, ᱩᱱᱤ ᱜᱩᱨᱩ ᱜᱚᱢᱠᱮ ᱜᱚᱲᱚᱢ ᱠᱚᱲᱟ ᱦᱚᱸ ᱢᱤᱫ ᱵᱟᱨ ᱯᱚᱫ ᱠᱟᱛᱷᱟ ᱢᱟᱱᱮ ᱢᱮᱱ ᱨᱮᱱᱟᱜ ᱦᱚᱸ ᱫᱟᱣ ᱵᱟᱭ ᱧᱟᱢ ᱞᱮᱜᱼᱟ᱾ ᱟᱫᱚ ᱢᱮᱱ ᱫᱚ ᱱᱚᱣᱟ ᱠᱟᱱᱟ, ᱢᱤᱴᱤᱝ ᱫᱚ ᱯᱩᱨᱟᱹ ᱦᱟᱭᱡᱟᱠ ᱮᱱᱟ᱾ ᱟᱨ ᱚᱱᱟ ᱵᱮᱲᱟ ᱨᱮ ᱥᱤᱛᱩᱝ ᱦᱚᱸ ᱟᱹᱰᱤ ᱠᱷᱮᱪᱲᱟ ᱥᱤᱛᱩᱝ ᱠᱟᱫ ᱛᱟᱦᱮᱸᱫ, ᱫᱚᱢᱮ ᱥᱤᱛᱩᱝ ᱠᱟᱭ, ᱦᱚᱲ ᱦᱚᱸ ᱵᱟᱝ ᱠᱚ ᱛᱟᱦᱮᱸ ᱠᱟᱱᱟ᱾ ᱟᱨ ᱯᱟᱠᱷᱟᱯᱟᱠᱷᱤ 200 ᱜᱟᱱ ᱯᱟᱞᱮ ᱠᱚ ᱥᱮᱴᱮᱨ ᱞᱮᱱᱟ᱾ ᱟᱫᱚ ᱟᱵᱚᱣᱟᱜ ᱢᱮᱱ ᱨᱮᱱᱟᱜ ᱠᱟᱨᱚᱱ ᱫᱚ ᱱᱚᱣᱟ ᱠᱟᱱᱟ, ᱟᱫᱚ ᱟᱵᱚ ᱦᱚᱲ ᱥᱮᱴᱮᱨᱚᱜ ᱛᱮᱜᱮ ᱢᱤᱴᱤᱝ ᱦᱟᱭᱡᱟᱠ ᱮᱱᱟ᱾ ᱡᱟᱦᱟᱸᱭ ᱠᱤ ᱢᱤᱴᱤᱝ ᱵᱟᱭ ᱦᱩᱭ ᱫᱟᱲᱮᱭᱟᱫᱟ᱾ ᱟᱵᱚ ᱥᱚᱢᱟᱡᱽ ᱨᱮᱱᱟᱜ ᱟᱞᱳᱪᱚᱱᱟ ᱜᱮ ᱴᱳᱴᱟᱞ ᱵᱟᱝ ᱦᱩᱭ ᱞᱮᱱᱟ᱾ ᱟᱨ 5 ᱞᱟᱠᱷ ᱨᱮᱱᱟᱜ ᱵᱟᱡᱮᱴ ᱦᱩᱭ ᱟᱠᱟᱱ ᱛᱟᱦᱮᱸᱫ ᱚᱸᱰᱮ᱾ ᱟᱫᱚ ᱩᱭᱦᱟᱹᱨ ᱢᱟ ᱛᱟᱦᱮᱸ ᱠᱟᱱᱟ ᱡᱷᱚᱛᱚ ᱦᱚᱲᱟᱜ ᱜᱮ, ᱩᱱᱤ ᱯᱟᱞᱮ ᱦᱩᱭ ᱫᱟᱲᱮᱭᱟᱜᱼᱟ ᱡᱮ ᱥᱚᱢᱟᱡᱽ ᱨᱮᱱᱟᱜ ᱟᱞᱳᱪᱚᱱᱟ, ᱡᱟᱦᱟᱸ ᱠᱤ ᱛᱮᱦᱮᱧ ᱱᱚᱝᱠᱟ ᱴᱮᱠᱱᱤᱠ ᱠᱟᱛᱮ ᱚᱱᱟ ᱢᱤᱴᱤᱝ ᱨᱟᱹᱯᱩᱫ ᱮᱱᱟ, ᱡᱟᱦᱟᱸ ᱠᱤ ᱦᱚᱲ ᱟᱹᱰᱤᱜᱟᱱ ᱟᱸᱡᱚᱢ ᱵᱟᱠᱷᱨᱟ ᱠᱚ ᱥᱮᱴᱮᱨ ᱞᱮᱱᱟ ᱛᱟᱦᱮᱸᱫ, ᱢᱤᱫ ᱵᱟᱨ ᱯᱚᱫ ᱠᱟᱛᱷᱟ ᱦᱚᱸ ᱵᱟᱝ ᱠᱚ ᱜᱟᱞᱢᱟᱨᱟᱣ ᱫᱟᱲᱮᱭᱟᱜ, ᱢᱮᱱᱫᱚ ᱫᱟᱣ ᱵᱟᱠᱚ ᱦᱟᱛᱟᱣ ᱞᱮᱫᱼᱟ ᱟᱨ ᱵᱟᱝ ᱦᱩᱭ ᱞᱮᱱ ᱜᱮᱭᱟ᱾ ᱟᱨ ᱱᱚᱜᱼᱚ ᱱᱚᱝᱠᱟ ᱦᱚᱞᱟᱱᱟᱜ ᱯᱨᱳᱜᱨᱟᱢ ᱫᱚ ᱦᱩᱭᱮᱱᱟ᱾ ᱛᱟᱨᱯᱚᱨᱮ ᱠᱚᱯᱛᱤᱯᱚᱫᱟ ᱨᱮᱱᱟᱜ ᱡᱮ ᱜᱷᱚᱴᱚᱱᱟ ᱠᱷᱚᱵᱚᱨ ᱠᱟᱜᱚᱡᱽ ᱠᱚᱨᱮ, ᱢᱤᱰᱤᱭᱟ ᱠᱚᱨᱮ ᱡᱮ ᱦᱚᱲ ᱦᱚᱸᱠᱚ ᱵᱟᱰᱟᱭᱮᱜᱼᱟ᱾ ᱟᱨ ᱱᱚᱜᱼᱚ ᱱᱟ ᱠᱚ ᱪᱮᱛᱟᱱ ᱨᱮᱜᱮ ᱟᱵᱚ ᱛᱤᱱᱟᱹᱜ ᱜᱟᱱ ᱟᱫᱚ ᱚᱱᱟ ᱴᱚᱞᱟ ᱠᱚᱨᱮᱱ, ᱥᱩᱨ ᱥᱩᱯᱩᱨ ᱠᱚᱨᱮᱱ ᱟᱵᱚ ᱢᱟ ᱠᱤᱪᱷᱤ ᱜᱟᱱ ᱦᱚᱲ ᱠᱚ ᱧᱮᱞ ᱟᱠᱟᱫ ᱵᱚᱱ ᱜᱮᱭᱟ᱾ ᱟᱫᱚ ᱡᱟᱭᱦᱳᱠ, ᱩᱱᱠᱩ ᱦᱚᱸ ᱱᱚᱣᱟ ᱠᱟᱛᱷᱟ ᱠᱚ ᱪᱮᱛᱟᱱ ᱨᱮ ᱟᱹᱰᱤ ᱜᱟᱱ ᱠᱚ ᱞᱟᱹᱭ ᱵᱟᱲᱟ ᱠᱮᱫ ᱜᱮᱭᱟ᱾ ᱡᱟᱭᱦᱳᱠ, ᱥᱮᱸᱜᱮᱞ ᱡᱟᱦᱟᱸᱭ ᱠᱟᱹᱢᱤᱭᱮᱫᱼᱟᱭ ᱟᱵᱚ ᱩᱰᱤᱥᱟ ᱨᱮ ᱟᱨ ᱵᱟᱝ ᱢᱚᱭᱩᱨᱵᱷᱚᱸᱡᱽ ᱨᱮ, ᱟᱹᱰᱤ ᱱᱟᱯᱟᱭ᱾ ᱛᱮᱦᱮᱧ ᱢᱟᱹᱡᱷᱤ ᱯᱟᱨᱜᱟᱱᱟ ᱢᱚᱦᱚᱞ ᱡᱟᱦᱟᱸ ᱠᱚ ᱠᱟᱹᱢᱤ ᱠᱟᱱᱟ, ᱱᱚᱣᱟ ᱫᱚ ᱟᱹᱰᱤ ᱜᱟᱱ ᱜᱮ ᱜᱟᱹᱞᱛᱤ ᱦᱩᱭᱩᱜ ᱠᱟᱱᱟ᱾ ᱟᱫᱚ ᱱᱚᱜᱼᱚ ᱱᱟ ᱠᱚ ᱦᱩᱱᱟᱹᱝ ᱛᱮᱦᱮᱧ ᱯᱮ ᱜᱟᱞᱢᱟᱨᱟᱣ ᱞᱮᱠᱷᱟᱱ ᱟᱹᱰᱤ ᱱᱟᱯᱟᱭ ᱠᱚᱜᱼᱟ ᱦᱩᱱᱟᱹᱝ᱾ ᱟᱫᱚ ᱱᱚᱝᱠᱟ ᱞᱟᱹᱭ ᱦᱩᱭᱱᱟ ᱡᱮ ᱫᱟᱣ ᱜᱮ ᱵᱟᱭ ᱦᱩᱭ ᱞᱮᱱᱟ, ᱥᱤᱛᱩᱝ ᱱᱚᱛᱮ ᱥᱤᱛᱩᱝ, ᱫᱚᱢᱮ ᱥᱤᱛᱩᱝ ᱮᱜᱼᱟ, ᱟᱹᱰᱤ ᱢᱩᱥᱠᱤᱞ ᱜᱮ ᱵᱩᱡᱷᱟᱹᱜ ᱠᱟᱱ ᱛᱟᱦᱮᱸᱫ᱾ ᱟᱫᱚ ᱤᱱᱟᱹ 3:30ᱴᱟ ᱛᱮᱫᱚ ᱦᱚᱲ ᱦᱚᱸ ᱥᱟᱸᱜᱮ ᱠᱚ ᱦᱤᱡᱩᱜ ᱠᱟᱱ ᱛᱟᱦᱮᱸᱫ᱾ ᱟᱨ ᱤᱱᱟᱹ ᱛᱮᱢᱟ ᱢᱤᱴᱤᱝ ᱢᱟ ᱪᱟᱵᱟᱭᱮᱱᱟ᱾ ᱡᱟᱭᱦᱳᱠ, ᱟᱵᱚ ᱥᱮᱸᱜᱮᱞ ᱯᱟᱦᱴᱟ ᱠᱷᱚᱱᱟᱜ ᱵᱟᱨ ᱯᱮ ᱦᱚᱲ ᱵᱚᱱ ᱥᱮᱴᱮᱨ ᱞᱮᱱᱟ᱾ ᱟᱫᱚ ᱱᱚᱣᱟ ᱠᱚ ᱪᱮᱛᱟᱱ ᱨᱮ ᱦᱩᱱᱟᱹᱝ ᱜᱟᱞᱢᱟᱨᱟᱣ ᱦᱩᱱᱟᱹᱝ ᱦᱩᱭ ᱞᱮᱱᱠᱷᱟᱱ ᱟᱹᱰᱤ ᱜᱟᱱ ᱦᱚᱲ ᱠᱚ ᱟᱸᱡᱚᱢ ᱠᱮᱭᱟ᱾ ᱡᱟᱭᱦᱳᱠ, ᱟᱹᱰᱤ ᱫᱩᱠ ᱠᱚ ᱵᱩᱡᱷᱟᱹᱣ ᱠᱮᱭᱟ ᱦᱚᱲ ᱠᱚ, ᱡᱮ ᱛᱮᱦᱮᱧ ᱱᱚᱣᱟ ᱯᱞᱟᱴᱯᱷᱚᱨᱢ ᱡᱮ ᱛᱮᱭᱟᱨ ᱮᱱᱟ, ᱚᱱᱟ ᱩᱭᱦᱟᱹᱨ ᱠᱟᱛᱮ ᱠᱚ ᱥᱮᱴᱮᱨ ᱞᱮᱱᱟ, ᱢᱮᱱᱠᱷᱟᱱ ᱵᱟᱝ ᱦᱩᱭ ᱫᱟᱲᱮᱭᱟᱫᱟ᱾ ᱟᱫᱚ ᱢᱟ, ᱱᱤᱭᱟᱹ ᱠᱚᱜᱮ ᱠᱷᱟᱴᱚ ᱢᱟᱪᱷᱟ ᱠᱟᱛᱷᱟ ᱟᱵᱚ ᱴᱷᱮᱱ ᱛᱟᱦᱮᱸ ᱠᱟᱱᱟ᱾ ᱢᱟ, ᱞᱟᱹᱭ ᱥᱚᱫᱚᱨ ᱢᱟᱲᱟᱝ ᱨᱮ ᱥᱟᱱᱟᱢ ᱠᱚᱜᱮ ᱫᱩᱣᱟᱹᱨ ᱛᱮ ᱥᱮᱸᱜᱮᱞ ᱡᱚᱦᱟᱨ᱾ ᱱᱚᱰᱮ ᱜᱮᱞᱤᱧ ᱢᱩᱪᱟᱹᱫᱮᱜᱼᱟ᱾ ᱥᱟᱱᱟᱢ ᱠᱚ ᱡᱚᱦᱟᱨ᱾ ᱟᱹᱞᱤᱧ ᱵᱚᱸᱜᱟ ᱠᱟᱱᱟ ᱫᱚᱢᱮ ᱡᱚᱦᱟᱨ᱾ ᱠᱟᱹᱢᱤ ᱞᱮᱠᱟᱛᱮ ᱴᱨᱟᱭᱵᱮᱞ ᱮᱥᱳᱥᱤᱭᱮᱥᱚᱱ ᱞᱤᱧ ᱡᱚᱱᱟᱣ ᱨᱮ ᱠᱟᱹᱢᱤ ᱠᱟᱱᱟ᱾ ᱢᱤᱫ ᱩᱛᱟᱹᱨ ᱠᱚᱜᱮ ᱟᱸᱡᱚᱢ ᱠᱮᱫᱟ᱾ ᱢᱤᱫ ᱩᱛᱟᱹᱨ ᱥᱟᱢᱟᱝ ᱱᱤᱛ ᱟᱹᱫᱤᱵᱟᱹᱥᱤ ᱥᱮ ᱥᱟᱱᱛᱟᱲ ᱠᱚᱣᱟᱜ ᱡᱟᱦᱟᱸ ᱠᱟᱹᱢᱤ ᱱᱤᱛ ᱪᱟᱞᱟᱜ ᱠᱟᱱ ᱛᱟᱵᱚᱱᱟ, ᱟᱹᱰᱤ ᱜᱮ ᱵᱮᱥ ᱪᱟᱞᱟᱜ ᱠᱟᱱᱟ, ᱡᱟᱦᱟᱸ ᱫᱚ ᱟᱹᱰᱤ ᱜᱟᱱ ᱦᱚᱲ ᱠᱚ ᱮᱠᱥᱮᱯᱴ ᱮᱫ ᱛᱟᱵᱚᱱᱟ ᱟᱵᱚᱣᱟᱜ ᱠᱟᱹᱢᱤ ᱦᱚᱨᱟ᱾ ᱱᱚᱜᱼᱚᱭ ᱵᱮᱨᱮᱞ ᱫᱟᱜ ᱛᱮᱵᱚ ᱵᱚᱸᱜᱟ ᱵᱩᱨᱩᱭᱮᱫᱟ, ᱱᱚᱣᱟ ᱦᱚᱲ ᱠᱚ ᱯᱷᱚᱞᱳ ᱠᱟᱫᱟ᱾ ᱟᱨ ᱱᱚᱣᱟᱛᱮ ᱟᱹᱰᱤ ᱦᱚᱲ ᱦᱚᱸ ᱯᱨᱚᱵᱷᱟᱵᱤᱛᱚᱜ ᱠᱟᱱᱟ ᱠᱚ ᱡᱮ ᱥᱟᱹᱨᱤᱜᱮ ᱱᱤᱛᱚᱜ ᱯᱚᱨᱤᱥᱛᱷᱤᱛᱤ ᱡᱟᱦᱟᱸ ᱦᱮᱡ ᱟᱠᱟᱱᱟ, ᱱᱤᱭᱟᱹ ᱯᱚᱨᱤᱥᱛᱷᱤᱛᱤ ᱫᱚ ᱵᱮᱨᱮᱞ ᱫᱟᱜ ᱛᱮᱜᱮ ᱵᱚᱸᱜᱟ ᱵᱩᱨᱩᱣᱟᱜ ᱫᱚᱨᱠᱟᱨ᱾ ᱟᱫᱚ ᱟᱵᱚᱨᱮᱱ ᱡᱟᱦᱟᱸ ᱛᱤᱱᱟᱹᱜ ᱥᱮᱸᱜᱮᱞ ᱥᱮᱱᱟ ᱢᱮᱱᱟᱜ ᱠᱚᱣᱟ, ᱡᱚᱛᱚ ᱦᱚᱲ ᱜᱮ ᱱᱚᱣᱟ ᱠᱟᱹᱢᱤ ᱟᱨᱦᱚᱸ ᱰᱷᱮᱨ ᱵᱚ ᱠᱟᱹᱢᱤ ᱢᱟ, ᱡᱟᱦᱟᱸ ᱫᱚ ᱱᱚᱣᱟ ᱥᱚᱢᱟᱡᱽ ᱨᱮ ᱢᱤᱫᱴᱮᱱ ᱢᱟᱨᱟᱝ ᱯᱚᱨᱤᱵᱚᱨᱛᱚᱱ ᱵᱚ ᱟᱹᱜᱩ ᱫᱟᱲᱮᱭᱟᱜᱼᱟ᱾ ᱟᱨ ᱚᱠᱚᱭ ᱵᱟᱹᱭᱨᱤ ᱞᱮᱠᱟ ᱠᱚ ᱥᱟᱢᱟᱝᱚᱜ ᱠᱟᱱᱟ, ᱩᱱᱠᱩᱣᱟᱜ ᱫᱚ ᱵᱷᱚᱵᱤᱥᱥᱚᱛ ᱨᱮᱫᱚ ᱥᱟᱹᱨᱤᱜᱮ ᱵᱟᱝ ᱛᱟᱦᱮᱱᱟ, ᱱᱩᱠᱩ ᱫᱚᱠᱚ ᱟᱫ ᱪᱟᱵᱟᱜ ᱜᱮᱭᱟ᱾ ᱠᱟᱨᱚᱱ ᱡᱟᱦᱟᱸ ᱵᱮᱥ ᱡᱤᱱᱤᱥ ᱚᱱᱟᱜᱮ ᱛᱟᱦᱮᱱᱟ, ᱵᱟᱹᱲᱤᱡᱟᱜ ᱫᱚ ᱵᱟᱝ ᱛᱟᱦᱮᱱ ᱜᱮᱭᱟ ᱥᱚᱢᱟᱡᱽ ᱨᱮ᱾ ᱟᱫᱚ ᱱᱚᱜᱼᱚᱭ ᱡᱮ ᱥᱮᱸᱜᱮᱞ ᱚᱵᱷᱤᱡᱟᱱ ᱱᱟᱣᱟ ᱫᱤᱥᱟᱹ ᱨᱮ ᱥᱟᱢᱟᱝ ᱠᱟᱫᱟᱭ ᱥᱚᱢᱟᱡᱽ ᱨᱮ, ᱱᱚᱣᱟ ᱵᱤᱪᱟᱹᱨ ᱛᱮ ᱟᱹᱰᱤ ᱜᱟᱱ ᱦᱚᱲᱟᱜ ᱵᱤᱪᱟᱹᱨ ᱵᱚᱫᱚᱞ ᱟᱠᱟᱱᱟ᱾ ᱢᱤᱫᱴᱮᱱ ᱚᱠᱛᱚ ᱛᱟᱦᱮᱸ ᱠᱟᱱᱟ ᱡᱮ ᱚᱠᱚᱭ ᱦᱚᱸ ᱱᱚᱝᱠᱟᱱᱟᱜ ᱩᱭᱦᱟᱹᱨ ᱜᱮ ᱵᱟᱠᱚ ᱩᱭᱦᱟᱹᱨ ᱞᱮᱫᱟ ᱡᱮ ᱵᱮᱨᱮᱞ ᱫᱟᱜ ᱛᱮᱦᱚᱸ ᱵᱚᱸᱜᱟ ᱵᱩᱨᱩ ᱦᱩᱭᱩᱜᱼᱟ᱾ ᱚᱠᱚᱭ ᱦᱚᱸ ᱱᱚᱝᱠᱟ ᱩᱭᱦᱟᱹᱨ ᱵᱟᱠᱚ ᱩᱭᱦᱟᱹᱨ ᱞᱮᱫᱟ ᱡᱮ ᱥᱟᱱᱛᱟᱲᱟᱜ ᱥᱟᱱᱛᱟᱲᱤ ᱵᱷᱟᱥᱟ ᱧᱟᱢᱚᱜᱼᱟ᱾ ᱟᱫᱚ ᱮᱭᱤᱴ ᱥᱤᱰᱩᱞ ᱨᱮ ᱥᱮᱞᱮᱫ ᱮᱱᱟ᱾ ᱚᱠᱚᱭ ᱦᱚᱸ ᱵᱟᱠᱚ ᱩᱭᱦᱟᱹᱨ ᱞᱮᱫᱟ ᱡᱮ ᱟᱹᱫᱤᱵᱟᱹᱥᱤ ᱠᱚᱣᱟᱜ ᱡᱟᱦᱟᱸ ᱥᱟᱨᱱᱟ ᱫᱷᱚᱨᱚᱢ ᱠᱳᱰ, ᱚᱱᱟ ᱦᱚᱸ ᱧᱟᱢ ᱢᱤᱫᱴᱮᱱ ᱡᱟᱭᱜᱟ ᱨᱮ ᱦᱮᱡ ᱟᱠᱟᱱᱟ᱾ ᱢᱮᱱᱠᱷᱟᱱ ᱟᱵᱚᱭᱤᱡ ᱡᱤᱣᱤᱫ ᱵᱚᱸᱜᱟ ᱢᱟᱹᱱ ᱥᱟᱞᱠᱷᱟᱱ ᱜᱚᱢᱠᱮ ᱫᱚ ᱥᱟᱹᱨᱤᱜᱮ ᱵᱚᱸᱜᱟ ᱠᱟᱱ ᱜᱮᱭᱟᱭ᱾ ᱩᱱᱤ ᱫᱚ ᱫᱤᱥᱟᱹ ᱧᱟᱢ ᱠᱮᱫ ᱛᱮ ᱟᱵᱚᱭ ᱢᱮᱛᱟᱜ ᱵᱚᱱᱟ, ᱫᱮᱞᱟ ᱵᱚ ᱱᱚᱣᱟ ᱵᱚ ᱦᱟᱹᱥᱤᱞ ᱢᱟ, ᱡᱩᱢᱤᱫ ᱠᱟᱛᱮ ᱵᱚ ᱫᱟᱲᱮᱜ ᱢᱟ᱾ ᱢᱮᱱᱠᱷᱟᱱ ᱟᱵᱚᱨᱮᱱ ᱠᱤᱪᱷᱩ ᱵᱟᱹᱭᱨᱤ ᱠᱚ ᱟᱹᱰᱤ ᱠᱚ ᱟᱴᱚᱠ ᱞᱮᱫᱮᱭᱟ, ᱱᱤᱛ ᱦᱚᱸᱠᱚ ᱟᱴᱚᱠᱮ ᱠᱟᱱ ᱜᱮᱭᱟ, ᱢᱮᱱᱠᱷᱟᱱ ᱵᱟᱠᱚ ᱫᱟᱲᱮᱭᱟᱜ ᱠᱟᱱᱟ᱾ ᱱᱤᱛᱚᱜ ᱟᱵᱚ ᱥᱟᱨᱱᱟ ᱫᱷᱚᱨᱚᱢ ᱤᱫᱤ ᱠᱟᱛᱮ ᱡᱚᱛᱚ ᱵᱟᱠᱚ ᱨᱚᱲ ᱮᱫᱟ, ᱵᱤᱨᱳᱫᱷᱤ ᱵᱮᱥᱤ ᱠᱚ ᱯᱨᱚᱪᱟᱨᱮᱫ ᱛᱟᱵᱚᱱᱟ᱾ ᱧᱮᱞ ᱢᱟᱵᱚ ᱥᱮ, ᱢᱤᱫᱴᱮᱱ ᱚᱠᱛᱚ ᱡᱷᱟᱲᱠᱷᱚᱸᱰ ᱯᱟᱹᱨᱥᱤᱭᱟᱜ ᱠᱳᱱᱳ ᱨᱚᱠᱚᱢ ᱱᱚᱝᱠᱟᱱᱟᱜ ᱠᱚᱨᱢᱚᱥᱩᱪᱤ ᱵᱟᱵᱚ ᱧᱮᱞ ᱧᱟᱢ ᱟᱠᱟᱫᱟ ᱡᱮ ᱫᱷᱚᱨᱚᱢ ᱡᱩᱲᱩ ᱧᱟᱢᱚᱜᱼᱟ, ᱚᱱᱟ ᱢᱮᱱᱛᱮ ᱡᱟᱦᱟᱱᱟᱜ ᱠᱚᱨᱢᱚᱥᱩᱪᱤ ᱫᱚᱦᱚ ᱟᱠᱟᱫᱟ᱾ ᱱᱤᱛᱚᱜ ᱡᱷᱟᱲᱠᱷᱚᱸᱰ ᱨᱮᱱ ᱡᱟᱦᱟᱸ ᱛᱤᱱᱟᱹᱜ ᱯᱚᱞᱤᱴᱤᱠᱟᱞ ᱯᱟᱨᱴᱤ ᱢᱮᱱᱟᱜ ᱠᱚᱣᱟ, ᱩᱱᱠᱩ ᱠᱚ ᱵᱟᱫᱽᱫᱷᱚᱜ ᱠᱟᱱᱟ ᱞᱟᱹᱭᱛᱮ ᱡᱮ ᱟᱹᱫᱤᱵᱟᱹᱥᱤ ᱥᱮ ᱥᱟᱱᱛᱟᱲ ᱠᱚᱣᱟᱜ ᱫᱚ ᱥᱟᱨᱱᱟ ᱫᱷᱚᱨᱚᱢ ᱠᱳᱰ ᱧᱟᱢ ᱞᱟᱹᱠᱛᱤᱭᱟ᱾ ᱚᱱᱟ ᱞᱮᱠᱟᱛᱮ ᱨᱮᱜᱩᱞᱟᱨ ᱡᱟᱦᱟᱸ ᱵᱟᱝ ᱡᱟᱦᱟᱱᱟᱜ ᱯᱚᱞᱤᱴᱤᱠᱟᱞ ᱵᱚᱭᱟᱱ ᱵᱟᱡᱤ ᱪᱟᱞᱟᱜ ᱠᱟᱱᱟ, ᱡᱟᱦᱟᱱᱟᱜ ᱴᱤᱵᱷᱤ ᱠᱚᱨᱮ ᱰᱤᱵᱮᱴ ᱪᱟᱞᱟᱜ ᱠᱟᱱᱟ᱾ ᱩᱠᱩᱨ 2000 ᱥᱟᱞ ᱨᱮᱫᱚ ᱚᱱᱠᱟ ᱵᱟᱵᱚ ᱧᱮᱞ ᱫᱤᱥᱟᱹ ᱟᱠᱟᱫᱟ᱾ 2000 ᱥᱟᱞ ᱠᱷᱚᱱ ᱱᱚᱣᱟ 25 ᱥᱮᱨᱢᱟ ᱦᱩᱭᱩᱜ ᱠᱟᱱᱟ ᱡᱷᱟᱲᱠᱷᱚᱸᱰ ᱫᱤᱥᱚᱢ ᱵᱮᱱᱟᱣ ᱠᱟᱛᱮ᱾ ᱡᱷᱟᱲᱠᱷᱚᱸᱰ ᱨᱟᱡᱽ ᱨᱮ ᱱᱚᱜᱼᱚ ᱱᱚᱣᱟ ᱯᱚᱨᱤᱵᱮᱥ ᱴᱟᱜ ᱛᱤᱥ ᱦᱚᱸ ᱵᱟᱵᱚᱱ ᱧᱮᱞ ᱧᱟᱢ ᱟᱠᱟᱫᱟ᱾ ᱢᱮᱱᱠᱷᱟᱱ ᱚᱸᱰᱮ ᱢᱟ ᱞᱟᱦᱟ ᱠᱷᱚᱱ ᱜᱮ ᱱᱩᱠᱩ ᱯᱟᱹᱴᱤ ᱠᱚᱠᱚ ᱛᱟᱦᱮᱸ ᱠᱟᱱ ᱜᱮᱭᱟ, ᱵᱟᱵᱚ ᱧᱮᱞ ᱟᱠᱟᱫᱟ᱾ ᱛᱟᱦᱞᱮ ᱟᱵᱚᱭᱤᱡ ᱡᱤᱣᱤᱫ ᱵᱚᱸᱜᱟ ᱚᱱᱟ ᱫᱤᱞ ᱫᱟᱲᱮ ᱛᱤᱱᱟᱹᱜ ᱛᱟᱭ ᱡᱮ ᱱᱚᱣᱟ ᱯᱚᱨᱤᱥᱛᱷᱤᱛᱤ ᱛᱮᱭᱟᱨᱟᱜ ᱠᱟᱱᱟ᱾ ᱥᱟᱹᱨᱤᱜᱮ ᱱᱚᱝᱠᱟᱱᱟᱜ ᱯᱚᱨᱤᱥᱛᱷᱤᱛᱤ ᱵᱟᱝ ᱵᱮᱱᱟᱣ ᱠᱚᱜᱼᱟ ᱡᱩᱫᱤ ᱡᱤᱣᱤᱫ ᱵᱚᱸᱜᱟ ᱱᱚᱝᱠᱟᱱᱟᱜ ᱠᱩᱠᱢᱩ ᱵᱟᱭ ᱧᱮᱞ ᱠᱮᱭᱟ, ᱵᱟᱭ ᱞᱟᱹᱭ ᱠᱮᱭᱟ, ᱱᱚᱣᱟ ᱱᱤᱭᱮ ᱟᱵᱚ ᱞᱮᱠᱟᱱ ᱦᱚᱲ ᱵᱟᱭ ᱡᱟᱣᱨᱟ ᱠᱮᱭᱟ᱾ ᱛᱮᱦᱮᱧ ᱟᱵᱚ ᱵᱚ ᱨᱚᱲ ᱮᱫᱟ ᱟᱵᱚ ᱡᱤᱣᱤᱫ ᱵᱚᱸᱜᱟ ᱠᱟᱛᱷᱟ᱾ ᱤᱧ ᱵᱮᱠᱛᱤᱜᱚᱛᱚ ᱵᱷᱟᱵᱮᱧ ᱞᱟᱹᱭ ᱞᱮᱜᱮ, ᱤᱧ ᱦᱚᱸ ᱛᱤᱥ ᱦᱚᱸ ᱵᱟᱹᱧ ᱩᱭᱦᱟᱹᱨ ᱧᱟᱢ ᱠᱟᱫᱟ ᱡᱮ ᱥᱟᱹᱨᱤᱜᱮ ᱥᱟᱱᱛᱟᱲᱟᱜ ᱢᱤᱫᱴᱮᱱ ᱫᱷᱚᱨᱚᱢ ᱟᱞᱟᱜᱽ ᱫᱷᱚᱨᱚᱢ ᱠᱳᱰ ᱧᱟᱢᱚᱜ ᱢᱮᱱᱛᱮ᱾ ᱢᱮᱱᱠᱷᱟᱱ ᱜᱚᱢᱠᱮ ᱪᱮᱛᱟᱱ ᱤᱧᱟᱹᱜ ᱫᱤᱞ ᱵᱤᱥᱣᱟᱥ ᱯᱟᱹᱛᱭᱟᱹᱣ ᱦᱮᱡ ᱮᱱᱟ 2009 ᱥᱟᱞ ᱠᱷᱚᱱ᱾ ᱩᱱ ᱚᱠᱛᱚ ᱠᱷᱚᱱ ᱱᱚᱣᱟ ᱥᱮᱸᱜᱮᱞ ᱥᱟᱶ ᱤᱧ ᱡᱚᱲᱟᱣ ᱮᱱᱟ᱾ ᱡᱚᱲᱟᱣ ᱠᱟᱛᱮ ᱤᱧ ᱧᱮᱞ ᱧᱟᱢ ᱮᱫᱟ ᱥᱟᱹᱨᱤᱜᱮ ᱱᱚᱣᱟ ᱠᱩᱠᱢᱩ ᱥᱟᱹᱨᱤᱜᱼᱟ᱾ ᱥᱟᱹᱨᱤ ᱜᱮᱭᱟ᱾ ᱫᱷᱟᱣ ᱫᱚ ᱡᱮᱵᱷᱟᱵᱮ ᱟᱵᱚ ᱪᱮᱛᱟᱱ ᱵᱟᱫᱷᱟ ᱵᱤᱯᱚᱛᱛᱤ ᱦᱤᱡᱩᱜ ᱠᱟᱱᱟ, ᱥᱮ ᱜᱚᱢᱠᱮ ᱪᱮᱛᱟᱱ ᱟᱹᱰᱤ ᱨᱚᱠᱚᱢ ᱵᱟᱫᱷᱟ ᱵᱤᱯᱚᱛᱛᱤ ᱠᱚ ᱟᱹᱜᱩ ᱟᱠᱟᱫᱟ ᱱᱩᱠᱩ ᱵᱤᱨᱳᱫᱷᱤ ᱠᱚ, ᱚᱱᱟ ᱠᱚᱫᱚ ᱪᱟᱵᱟ ᱦᱮᱡ ᱮᱱᱟ ᱱᱤᱛ ᱫᱚ᱾ ᱱᱤᱛ ᱞᱟᱹᱭ ᱛᱮᱠᱚ ᱵᱟᱫᱽᱫᱷᱚᱜ ᱠᱟᱱᱟ᱾ ᱡᱟᱦᱟᱸ ᱛᱤᱱᱟᱹᱜ ᱯᱚᱞᱤᱴᱤᱠᱟᱞ ᱫᱚᱞ ᱠᱚᱢ ᱵᱮᱥᱤ ᱠᱚ ᱨᱚᱲ ᱞᱟᱹᱜᱤᱫᱚᱜ ᱠᱟᱱᱟ, ᱪᱮᱫᱟᱜ? ᱠᱟᱨᱚᱱ ᱫᱚ ᱦᱩᱭᱩᱜ ᱠᱟᱱᱟ ᱵᱷᱳᱴ᱾ ᱟᱨ ᱟᱵᱚ ᱦᱚᱸ ᱱᱤᱛ ᱫᱚ ᱟᱹᱫᱤᱵᱟᱹᱥᱤ ᱟᱛᱳ ᱨᱮᱵᱚ ᱥᱟᱱᱛᱟᱲ ᱠᱚᱵᱚ ᱡᱩᱢᱤᱫᱮᱫ ᱠᱚᱣᱟ, ᱵᱷᱳᱴ ᱥᱚᱪᱮᱛᱚᱱᱚᱛᱟ, ᱱᱚᱜᱼᱚᱭ ᱡᱮᱵᱚ ᱥᱚᱪᱮᱛᱚᱱᱮᱫ ᱠᱚᱣᱟ, ᱱᱚᱣᱟᱛᱮ ᱵᱤᱨᱳᱫᱷᱤ ᱥᱮ ᱡᱟᱦᱟᱸ ᱛᱤᱱᱟᱹᱜ ᱱᱩᱠᱩ ᱯᱚᱞᱤᱴᱤᱠᱟᱞ ᱫᱚᱞ ᱡᱚᱛᱚ ᱠᱚ ᱵᱩᱡᱷᱟᱹᱣ ᱠᱮᱫᱟ ᱡᱮ ᱱᱩᱠᱩ ᱥᱮᱸᱜᱮᱞ ᱵᱟᱞᱟ ᱟᱛᱳ ᱟᱛᱳ ᱠᱚ ᱪᱟᱞᱟᱣ ᱠᱟᱛᱮ ᱦᱚᱲ ᱠᱚ ᱵᱩᱡᱷᱟᱹᱣ ᱠᱚᱣᱟ᱾ ᱟᱨ ᱚᱱᱟᱛᱮ ᱵᱷᱳᱴ ᱵᱮᱝᱠ ᱨᱮ ᱱᱚᱣᱟ ᱨᱮᱱᱟᱜ ᱢᱤᱫᱴᱮᱱ ᱨᱮᱡᱟᱞᱴ ᱫᱚ ᱦᱤᱡᱩᱜ ᱜᱮᱭᱟ᱾ ᱛᱟᱦᱞᱮ ᱫᱮᱞᱟ ᱠᱟᱹᱴᱤᱡ ᱵᱚ ᱨᱚᱲᱟᱜ ᱜᱮ ᱱᱚᱣᱟ ᱪᱮᱛᱟᱱ, ᱵᱟᱠᱷᱟᱡ ᱵᱷᱳᱴ ᱢᱟ ᱵᱟᱵᱚ ᱧᱟᱢᱟ᱾ ᱟᱨ ᱚᱱᱟ ᱠᱷᱟᱹᱛᱤᱨ ᱛᱮ ᱱᱤᱛᱚᱜ ᱡᱮᱛᱮ ᱯᱚᱞᱤᱴᱤᱠᱟᱞ ᱫᱚᱞᱟᱜ ᱜᱮ ᱱᱤᱛᱚᱜ ᱫᱚ ᱥᱟᱶ ᱛᱟᱠᱚ ᱥᱟᱱᱛᱟᱲᱟᱜ ᱵᱷᱳᱴ, ᱚᱱᱟ ᱛᱮᱠᱚ ᱨᱚᱲ ᱞᱟᱹᱜᱤᱫᱚᱜ ᱠᱟᱱᱟ᱾ ᱡᱟᱨ ᱠᱟᱨᱚᱱ ᱛᱮ ᱱᱤᱛᱚᱜ ᱟᱵᱚ ᱟᱛᱳ ᱟᱛᱳ ᱱᱚᱜᱼᱚᱭ ᱡᱮ ᱥᱮᱸᱜᱮᱞ ᱚᱵᱷᱤᱡᱟᱱᱟᱜ ᱠᱚᱨᱢᱚᱥᱩᱪᱤ ᱵᱚ ᱫᱚᱦᱚ ᱟᱠᱟᱫᱟ ᱟᱛᱳ ᱨᱮ, ᱱᱚᱣᱟ ᱠᱤᱱᱛᱩ ᱟᱹᱰᱤ ᱢᱟᱨᱟᱝ ᱢᱤᱫᱴᱮᱱ ᱥᱮᱸᱜᱮᱞ ᱮ ᱡᱩᱞ ᱛᱟᱵᱚᱱᱟ᱾ ᱟᱨ ᱥᱟᱹᱨᱤᱜᱮ 2025 ᱥᱟᱞ ᱨᱮᱜᱮ ᱯᱟᱞᱮ ᱟᱵᱚᱣᱟᱜ ᱥᱟᱨᱱᱟ ᱫᱷᱚᱨᱚᱢ ᱠᱳᱰ ᱵᱚ ᱧᱟᱢᱟ, ᱡᱩᱫᱤ ᱟᱵᱚᱣᱟᱜ ᱠᱳᱥᱤᱥ ᱦᱩᱭᱩᱜ ᱠᱷᱟᱱ, ᱟᱵᱚ ᱟᱹᱫᱤᱵᱟᱹᱥᱤ ᱥᱮᱸᱜᱮᱞ ᱥᱮᱱᱟ ᱡᱩᱫᱤ ᱴᱷᱤᱠ ᱴᱷᱟᱠ ᱵᱚ ᱠᱟᱹᱢᱤ ᱫᱟᱲᱮᱭᱟᱜ ᱠᱷᱟᱱ᱾ ᱟᱹᱰᱤ ᱨᱚᱠᱚᱢ ᱦᱩᱢᱠᱤ ᱪᱩᱢᱠᱤ ᱦᱚᱲ ᱠᱚ ᱮᱢ ᱫᱟᱲᱮᱭᱟᱜᱼᱟ ᱱᱚᱣᱟ ᱛᱟᱞᱟᱨᱮ, ᱢᱮᱱᱠᱷᱟᱱ ᱚᱱᱠᱟᱱᱟᱜ ᱦᱚᱲ ᱫᱚ ᱟᱞᱚ ᱵᱚ ᱴᱷᱟᱱᱰᱟ ᱵᱚᱦᱚᱜ ᱛᱮᱵᱚ ᱠᱟᱹᱢᱤ ᱢᱟ᱾ ᱚᱱᱠᱟ ᱞᱮᱠᱟᱱ ᱦᱚᱲ ᱫᱚ ᱦᱮᱡ ᱫᱟᱲᱮᱭᱟᱜᱼᱟ ᱠᱚ, ᱯᱷᱳᱱ ᱛᱮ ᱠᱟᱹᱴᱤᱡ ᱠᱚ ᱵᱟᱹᱲᱤᱡ ᱠᱟᱛᱷᱟ ᱠᱚ ᱨᱚᱲ ᱫᱟᱲᱮᱭᱟᱜᱼᱟ, ᱯᱷᱳᱱ ᱛᱮ ᱠᱟᱹᱴᱤᱡ ᱦᱩᱢᱠᱤ ᱪᱩᱢᱠᱤ ᱠᱚ ᱮᱢ ᱫᱟᱲᱮᱭᱟᱜᱼᱟ, ᱢᱮᱱᱠᱷᱟᱱ ᱤᱱᱟᱹᱜ ᱫᱷᱟᱹᱨᱤᱡ ᱜᱮ᱾ ᱠᱟᱨᱚᱱ ᱱᱩᱠᱩ ᱫᱚ ᱦᱩᱭᱩᱜ ᱠᱟᱱᱟ ᱠᱚ ᱡᱟᱞ ᱪᱟᱴᱚᱜ ᱥᱮᱛᱟ ᱞᱮᱠᱟ, ᱡᱟᱦᱟᱸ ᱥᱮᱫ ᱠᱚ ᱪᱟᱴᱚᱜ ᱠᱚ ᱧᱟᱢᱟ ᱩᱱᱠᱩᱣᱟᱜ ᱫᱚ ᱠᱟᱛᱷᱟ ᱠᱚ ᱨᱚᱲᱟ᱾ ᱟᱵᱚᱨᱮᱱ ᱜᱮ ᱥᱟᱱᱛᱟᱲ ᱧᱩᱛᱩᱢᱟᱱ ᱢᱤᱫᱴᱮᱱ ᱢᱩᱠᱷᱳᱥ ᱢᱮᱱᱟᱜ ᱠᱚᱣᱟ᱾ ᱫᱤᱱᱟᱹᱢ ᱨᱚᱲ ᱨᱚᱲ ᱛᱮ ᱤᱧᱟᱹᱜ ᱢᱚᱪᱟ, ᱢᱟᱱᱮ ᱪᱮᱫ ᱤᱧ ᱞᱟᱹᱭᱟ, ᱞᱟᱸᱜᱟ ᱪᱟᱵᱟᱭᱮᱱᱟ ᱱᱩᱠᱩᱣᱟᱜ ᱠᱟᱛᱷᱟ, ᱟᱫᱚ ᱨᱚᱲ ᱛᱮ ᱤᱪᱪᱷᱟ ᱵᱟᱝ ᱦᱩᱭᱩᱜ ᱜᱮᱭᱟ᱾ ᱥᱟᱹᱨᱤ ᱠᱟᱛᱷᱟ, ᱱᱩᱠᱩ ᱡᱟᱦᱟᱸ ᱛᱤᱱᱟᱹᱜ ᱢᱮᱱᱟᱜ ᱠᱚᱣᱟ ᱱᱚᱝᱠᱟᱱ ᱦᱚᱲ, ᱩᱱᱠᱩ ᱫᱚ ᱥᱟᱹᱨᱤᱜᱮ ᱥᱚᱢᱟᱡᱽ ᱠᱚ ᱜᱚᱡ ᱮᱫᱟ, ᱢᱮᱱᱮ ᱫᱚ ᱟᱡ ᱱᱤᱡᱮᱛᱮ ᱟᱡ ᱱᱤᱡᱮ ᱜᱩᱡᱩᱜ ᱠᱟᱱᱟᱭ᱾ ᱠᱟᱨᱚᱱ ᱥᱚᱢᱟᱡᱽ ᱛᱚ ᱟᱭᱟᱜ ᱦᱚᱸ ᱠᱟᱱ ᱜᱮᱭᱟ᱾ ᱥᱚᱢᱟᱡᱽ ᱨᱮ ᱱᱩᱠᱩᱣᱟᱜ ᱫᱩᱞᱟᱹᱲ ᱜᱮ ᱵᱟᱹᱱᱩᱜ ᱫᱚ᱾ ᱯᱨᱚᱛᱮᱠᱴᱟ ᱡᱟᱹᱛᱤ, ᱯᱨᱚᱛᱮᱠᱴᱟ ᱢᱟᱹᱱᱢᱤ ᱢᱤᱫᱴᱮᱱ ᱫᱩᱞᱟᱹᱲ ᱛᱟᱦᱮᱱᱟ ᱥᱚᱢᱟᱡᱽ ᱪᱮᱛᱟᱱ᱾ ᱢᱮᱱᱠᱷᱟᱱ ᱟᱵᱚᱨᱮᱱ ᱥᱚᱢᱟᱡᱽ ᱨᱮ ᱱᱤᱱᱟᱹᱜ ᱜᱟᱱ ᱱᱩᱠᱩ ᱵᱟᱹᱭᱨᱤ ᱠᱚ, ᱥᱟᱹᱨᱤᱜᱮ, ᱢᱟᱱᱮ, ᱱᱩᱠᱩ ᱫᱚ, ᱢᱟᱱᱮ, ᱪᱮᱞᱮ, ᱢᱟᱱᱮ, ᱢᱟᱭᱟᱝ ᱢᱮᱱᱟᱜ ᱛᱟᱠᱚᱣᱟ ᱱᱚᱝᱠᱟ ᱦᱚᱲᱢᱚ ᱨᱮ, ᱤᱧ, ᱢᱟᱱᱮ, ᱟᱹᱲᱤᱥᱚᱜ ᱤᱧ ᱵᱩᱡᱷᱟᱹᱣ ᱮᱫᱟ᱾ ᱡᱮ ᱢᱤᱫ ᱫᱤᱱ ᱦᱚᱸ ᱵᱟᱠᱚ ᱞᱟᱹᱭ ᱫᱟᱲᱮᱭᱟᱫᱟ ᱡᱮ ᱫᱷᱚᱨᱚᱢ ᱠᱳᱰᱟᱜ ᱠᱟᱛᱷᱟ, ᱢᱤᱫ ᱫᱤᱱ ᱦᱚᱸ ᱵᱟᱠᱚ ᱞᱟᱹᱭ ᱫᱟᱲᱮᱭᱟᱫᱟ ᱥᱟᱨᱱᱟ ᱫᱷᱚᱨᱚᱢᱟᱜ ᱠᱟᱛᱷᱟ, ᱢᱤᱫ ᱫᱤᱱ ᱦᱚᱸ ᱵᱟᱠᱚ ᱞᱟᱹᱭ ᱫᱟᱲᱮᱭᱟᱫᱟ ᱱᱩᱠᱩ ᱨᱟᱡᱽ ᱵᱷᱟᱥᱟ ᱥᱟᱱᱛᱟᱲᱤ ᱦᱩᱭᱩᱜ ᱢᱟ ᱡᱷᱟᱲᱠᱷᱚᱸᱰ ᱨᱮ᱾ ᱱᱚᱛᱮ ᱦᱟᱺᱰᱤᱭᱟᱜ ᱫᱚᱠᱚ ᱵᱤᱪᱟᱹᱨ ᱠᱮᱫᱟ, ᱵᱟᱝᱟ, ᱦᱟᱺᱰᱤ ᱠᱚ ᱵᱟᱧᱪᱟᱣ ᱦᱩᱭᱩᱜ ᱛᱟᱵᱚᱱᱟ, ᱟᱵᱚᱣᱟᱜ ᱥᱮᱨᱣᱟ ᱠᱟᱱᱟ, ᱵᱟᱠᱷᱟᱡ ᱫᱚᱵᱚ ᱜᱩᱡᱩᱜ ᱜᱮᱭᱟ᱾ ᱟᱨᱮ, ᱫᱷᱚᱨᱚᱢ ᱮᱢ ᱜᱚᱡ ᱞᱮᱠᱷᱟᱡ ᱟᱢᱮᱢ ᱛᱟᱦᱮᱱᱟ, ᱦᱟᱺᱰᱤᱭᱮ ᱛᱟᱦᱮᱱᱟ? ᱪᱮᱫ ᱦᱚᱸ ᱵᱟᱝ ᱛᱟᱦᱮᱱ ᱛᱟᱢᱟ᱾ ᱟᱫᱚ ᱦᱚᱸᱜᱼᱚ ᱱᱚᱣᱟ ᱯᱚᱨᱤᱥᱛᱷᱤᱛᱤ ᱠᱷᱚᱱ ᱟᱵᱚ ᱫᱚ ᱥᱟᱹᱨᱤᱜᱮ ᱥᱮᱸᱜᱮᱞ ᱜᱮ ᱩᱰᱩᱝ ᱫᱟᱲᱮᱭᱟᱵᱚᱱᱟ ᱱᱚᱝᱠᱟᱱ ᱯᱚᱨᱤᱥᱛᱷᱤᱛᱤ ᱠᱷᱚᱱ᱾ ᱚᱱᱟᱛᱮ ᱫᱮᱞᱟ ᱟᱵᱚ ᱥᱮᱸᱜᱮᱞ ᱥᱮᱱᱟ ᱥᱟᱶ ᱡᱚᱲᱟᱜ ᱢᱟᱵᱚ ᱟᱨ ᱥᱮᱸᱜᱮᱞᱟᱜ ᱠᱟᱹᱢᱤ ᱨᱮᱵᱚ ᱜᱚᱲᱚᱜ ᱢᱟ᱾ ᱱᱤᱱᱟᱹᱜ ᱜᱤᱧ ᱞᱟᱹᱭᱟ᱾ ᱥᱟᱱᱟᱢ ᱠᱚᱜᱮ ᱟᱹᱰᱤ ᱥᱩᱵᱮᱪᱪᱷᱟ ᱟᱹᱞᱤᱧ ᱯᱟᱦᱴᱟ ᱥᱮᱫ ᱠᱷᱚᱱ᱾ ᱡᱟᱦᱟᱸ ᱠᱟᱹᱢᱤ ᱠᱚᱵᱚ ᱥᱟᱵ ᱥᱟᱯᱲᱟᱣ ᱮᱫᱟ ᱟᱨ ᱥᱟᱯᱲᱟᱣ ᱛᱟᱞᱟᱛᱮ ᱟᱹᱰᱤ ᱜᱟᱱ ᱵᱮᱥ ᱨᱮᱡᱟᱞᱴ ᱠᱚ ᱦᱤᱡᱩᱜ ᱠᱟᱱᱟ᱾ ᱩᱱᱠᱩ ᱜᱚᱢᱠᱮᱭᱟᱜ ᱡᱟᱦᱟᱸ ᱛᱤᱱᱟᱹᱜ ᱠᱩᱥᱤ ᱟᱛᱳ ᱟᱛᱳ ᱯᱮ ᱪᱟᱞᱟᱜ ᱠᱟᱱᱟ ᱥᱮ ᱯᱮ ᱢᱤᱴᱤᱝ ᱮᱫᱟ ᱯᱮ, ᱩᱱᱠᱩ ᱜᱚᱢᱠᱮ ᱥᱟᱹᱨᱤᱜᱮ ᱥᱟᱨᱦᱟᱣ᱾ ᱟᱨᱚ ᱞᱟᱜᱟᱛᱟᱨ ᱱᱚᱣᱟ ᱠᱟᱹᱢᱤ ᱵᱟᱹᱲᱛᱤ ᱤᱫᱤ ᱢᱟᱵᱚ, ᱱᱚᱣᱟ ᱠᱳᱥᱤᱥ ᱢᱟᱵᱚ᱾ ᱤᱧ ᱜᱚᱢᱠᱮᱧ ᱟᱸᱡᱚᱢ ᱠᱮᱫᱟ ᱢᱤᱫᱴᱮᱱ ᱫᱤᱱ ᱨᱮ ᱯᱮᱭᱟ ᱟᱛᱳᱭ ᱵᱚᱞᱚ ᱟᱠᱟᱱᱟᱭ᱾ ᱟᱫᱚ ᱤᱧᱤᱧ ᱞᱟᱹᱭᱫᱟ ᱥᱟᱹᱨᱤᱜᱮ ᱱᱚᱝᱠᱟ ᱜᱮ ᱫᱚᱨᱠᱟᱨ᱾ ᱟᱵᱚ ᱯᱨᱚᱛᱮᱠᱴᱤ ᱞᱤᱰᱟᱨ ᱡᱩᱫᱤ ᱢᱤᱫᱴᱮᱱ ᱢᱤᱫᱴᱮᱱ ᱟᱛᱳ ᱨᱮ, ᱢᱟᱱᱮ, ᱴᱟᱨᱜᱮᱴ ᱠᱟᱛᱮ ᱢᱤᱫ ᱫᱤᱱ ᱨᱮ ᱯᱮᱭᱟ ᱯᱩᱱᱭᱟ ᱟᱛᱳ ᱠᱚ ᱠᱚᱵᱷᱟᱨ ᱠᱷᱟᱱ, ᱛᱟᱦᱚᱞᱮ ᱛᱤᱱᱟᱹᱜ ᱞᱟᱜᱮ ᱟᱵᱚᱣᱟᱜ ᱱᱚᱣᱟ ᱢᱮᱥᱮᱡᱽ ᱪᱟᱞᱟᱜᱼᱟ, ᱛᱤᱱᱟᱹᱜ ᱞᱟᱜᱮ ᱟᱵᱚ ᱡᱤᱛᱠᱟᱹᱨ ᱛᱮᱵᱚ ᱞᱟᱦᱟᱜᱼᱟ᱾ ᱢᱟ ᱟᱫᱚ ᱱᱤᱱᱟᱹᱜ ᱜᱮᱞᱤᱧ ᱞᱟᱹᱭᱟ ᱥᱟᱱᱟᱢ ᱠᱚ ᱥᱟᱞᱟᱜ᱾